ᱟᱨ ᱥᱳᱥᱟᱞ ᱢᱤᱰᱤᱭᱟ ᱛᱟᱞᱟᱨᱮ ᱢᱤᱫᱴᱮᱡ ᱦᱚᱲ ᱥᱟᱯᱟᱨ ᱵᱷᱟᱨᱤ ᱦᱳ ᱪᱩᱠᱟ ᱦᱮ, ᱟᱨ ᱩᱱᱤ ᱫᱚ ᱟᱨ ᱚᱠᱚᱭ ᱦᱚᱸ ᱵᱟᱝ ᱠᱟᱱᱟᱭ, ᱩᱱᱤ ᱫᱚ ᱦᱩᱭᱩᱜ ᱠᱟᱱᱟᱭ ᱫᱤᱞᱤᱯ ᱥᱚᱨᱮᱱ᱾ ᱟᱨ ᱵᱟᱯᱮ ᱵᱟᱰᱟᱭ ᱠᱟᱱᱟ ᱡᱮ ᱫᱤᱞᱤᱯ ᱥᱚᱨᱮᱱ ᱫᱚ ᱚᱠᱟ ᱞᱮᱠᱟᱱᱤᱡ ᱦᱚᱲ ᱠᱟᱱᱟᱭ, ᱠᱟᱨᱚᱱ ᱫᱤᱞᱤᱯ ᱥᱚᱨᱮᱱᱟᱜ ᱵᱮᱠᱜᱨᱟᱣᱩᱱᱰ ᱫᱚ ᱟᱹᱰᱤ ᱡᱩᱫᱟᱹ ᱜᱮᱭᱟ᱾ ᱟᱨ ᱤᱧ ᱱᱤᱭᱟᱹ ᱵᱷᱤᱰᱤᱭᱳ ᱨᱮ ᱫᱤᱞᱤᱯ ᱥᱚᱨᱮᱱ ᱫᱚ ᱵᱟᱹᱧ ᱮᱜᱮᱨᱮᱭᱟ, ᱠᱟᱨᱚᱱ ᱤᱧ ᱫᱤᱞᱤᱯ ᱥᱚᱨᱮᱱᱟᱜ ᱱᱤᱡᱮ ᱯᱟᱨᱥᱚᱱᱟᱞ ᱵᱷᱟᱵᱮ ᱯᱨᱟᱭ ᱯᱨᱚᱛᱤᱴᱤ ᱵᱷᱤᱰᱤᱭᱳ ᱜᱤᱧ ᱧᱮᱞ ᱠᱮᱫ ᱛᱟᱭᱟ ᱯᱨᱚᱯᱷᱟᱭᱤᱞ ᱨᱮ ᱪᱟᱞᱟᱣ ᱠᱟᱛᱮ, ᱟᱨ ᱚᱱᱟ ᱠᱚ ᱵᱷᱤᱰᱤᱭᱳ ᱧᱮᱞ ᱠᱟᱛᱮ ᱱᱤᱭᱟᱹᱜᱤᱧ ᱵᱩᱡᱷᱟᱹᱣ ᱠᱮᱫᱟ ᱡᱮ ᱫᱤᱞᱤᱯ ᱥᱚᱨᱮᱱ ᱨᱮᱱ ᱫᱚ ᱢᱤᱫᱴᱮᱡ ᱠᱩᱲᱤ ᱢᱮᱱᱟᱭ ᱛᱟᱭᱟ᱾ It's jokes apart. Propaganda ᱟᱥᱚᱞᱮ ᱪᱮᱫ, ᱚᱱᱟ ᱢᱟ ᱱᱤᱭᱟᱹ ᱵᱷᱤᱰᱤᱭᱳ ᱨᱮᱧ ᱨᱚᱲ ᱜᱮ, ᱠᱤᱱᱛᱩ ᱯᱨᱚᱯᱟᱜᱚᱱᱰᱟ ᱨᱚᱲ ᱞᱟᱦᱟᱨᱮ ᱛᱤᱦᱤᱧ ᱡᱮ ᱱᱚᱜᱼᱚᱭ ᱫᱷᱚᱨᱢᱚ ᱠᱷᱟᱹᱛᱤᱨ ᱤᱱᱟᱹᱜ ᱯᱨᱚᱯᱟᱜᱚᱱᱰᱟ ᱪᱟᱞᱟᱣ ᱟᱠᱟᱱᱟ, ᱡᱮᱵᱚᱱ ᱧᱮᱞ ᱮᱫᱟ ᱡᱮ ᱱᱤᱡᱮ ᱡᱟᱹᱛᱤ ᱵᱚᱭᱦᱟ ᱨᱮᱜᱮ ᱫᱷᱚᱨᱢᱚ ᱠᱷᱟᱹᱛᱤᱨ ᱠᱚ ᱵᱤᱵᱷᱮᱫ ᱠᱚ ᱨᱟᱠᱟᱵ ᱫᱟᱠᱚ, ᱟᱭᱢᱟ ᱨᱚᱠᱚᱢ ᱯᱨᱚᱥᱱᱚ ᱨᱟᱠᱟᱵ ᱦᱤᱡᱩᱜ ᱠᱟᱱᱟ, ᱟᱯᱮ ᱯᱮ ᱴᱷᱤᱠᱟ, ᱟᱞᱮ ᱞᱮ ᱵᱷᱩᱞᱟ᱾ ᱛᱚ ᱩᱱᱠᱩ ᱵᱟᱨᱮᱛᱮ ᱱᱤᱭᱟᱹ ᱜᱮᱞᱮ ᱨᱚᱲ ᱫᱚᱦᱚ ᱠᱟᱜᱼᱟ ᱡᱮ ᱱᱚᱜᱼᱚᱭ ᱟᱞᱮ ᱞᱮᱠᱟᱱ ᱛᱤᱱᱟᱹᱜ ᱠᱨᱤᱭᱮᱴᱟᱨ ᱢᱮᱱᱟᱜ ᱠᱚᱣᱟ, ᱛᱤᱱᱟᱹᱜ ᱫᱷᱟᱹᱵᱤᱡ ᱠᱚ ᱛᱟᱦᱮᱱ ᱠᱟᱱᱟ, ᱤᱱᱟᱹᱜ ᱫᱷᱟᱹᱵᱤᱡ ᱱᱤᱭᱟᱹ ᱠᱟᱛᱷᱟ ᱫᱚ ᱢᱚᱡᱽ ᱛᱮᱜᱮ ᱯᱮ ᱟᱸᱡᱚᱢ ᱫᱚᱦᱚ ᱠᱟᱜᱼᱟ ᱡᱮ ᱡᱟᱦᱟᱸᱭ ᱜᱮ ᱫᱷᱚᱨᱢᱚ ᱠᱷᱟᱹᱛᱤᱨ ᱥᱚᱢᱟᱡᱽ ᱨᱮ ᱯᱨᱚᱯᱟᱜᱚᱱᱰᱟ ᱨᱟᱠᱟᱵ ᱠᱟᱛᱮ ᱱᱤᱡ ᱡᱟᱹᱛᱤ ᱵᱚᱭᱦᱟ ᱢᱚᱫᱽᱫᱷᱮ ᱰᱤᱵᱮᱴ ᱯᱮ ᱨᱟᱠᱟᱵ ᱮᱫᱟ, ᱛᱟᱦᱚᱞᱮ ᱯᱮ ᱫᱤᱥᱟᱹ ᱫᱚᱦᱚ ᱠᱟᱜᱼᱟ ᱡᱮ ᱱᱚᱜᱼᱚᱭ ᱟᱯᱮ ᱡᱮ ᱯᱨᱚᱯᱟᱜᱚᱱᱰᱟ ᱨᱮᱱᱟᱜ ᱵᱷᱟᱭᱨᱟᱥ ᱟᱯᱮ ᱴᱷᱮᱱ ᱢᱮᱱᱟᱜᱼᱟ, ᱚᱱᱟ ᱵᱷᱟᱭᱨᱟᱥ ᱞᱟᱹᱜᱤᱫ ᱫᱚ ᱟᱞᱮ ᱫᱚ ᱥᱮᱱᱤᱴᱟᱭᱡᱟᱨ ᱫᱚ ᱥᱚᱵ ᱥᱚᱢᱚᱭ ᱜᱮᱞᱮ ᱨᱮᱰᱤ ᱞᱮ ᱫᱚᱦᱚ ᱠᱟᱜᱼᱟ, ᱟᱨ ᱵᱟᱪᱷᱟᱣ ᱵᱟᱪᱷᱟᱣ ᱠᱟᱛᱮ ᱥᱮᱱᱤᱴᱟᱭᱡᱟᱨ ᱛᱮᱞᱮ ᱨᱟᱱ ᱯᱮᱭᱟ᱾ ᱟᱨ ᱥᱚᱨᱟᱥᱚᱨᱤ ᱠᱟᱛᱷᱟ, ᱟᱢ ᱡᱮ ᱫᱷᱚᱨᱢᱚ ᱨᱮᱱ ᱠᱟᱱ ᱜᱮᱢ ᱦᱚᱲ, ᱚᱱᱟ ᱧᱮᱞ ᱫᱚ ᱵᱟᱞᱮ ᱪᱟᱞᱟᱜᱼᱟ, ᱵᱟᱝ ᱫᱚᱢ ᱠᱷᱨᱤᱥᱴᱟᱱ ᱠᱟᱱ, ᱵᱟᱝ ᱫᱚᱢ ᱱᱚᱱ ᱠᱷᱨᱤᱥᱴᱟᱱ ᱠᱟᱱ, ᱠᱤᱱᱛᱩ ᱯᱨᱚᱯᱟᱜᱚᱱᱰᱟ ᱫᱚ ᱵᱟᱞᱮ ᱮᱞᱟᱣᱟ᱾ ᱛᱚᱵᱮ ᱵᱷᱤᱰᱤᱭᱳ ᱮᱦᱚᱵ ᱞᱟᱦᱟᱨᱮ ᱵᱟᱨ ᱦᱚᱲ ᱮᱢᱚᱱ ᱢᱤᱫᱴᱮᱡ ᱯᱟᱨᱥᱚᱱᱟᱞ ᱵᱷᱟᱵᱮ ᱜᱮ ᱡᱮ ᱢᱚᱡᱽ ᱠᱨᱤᱭᱮᱴᱟᱨ ᱦᱤᱥᱟᱹᱵ ᱜᱤᱧ ᱧᱮᱞ ᱠᱤᱱᱟᱹ, ᱩᱱᱠᱤᱱ ᱢᱚᱫᱽᱫᱷᱮ ᱫᱚ ᱦᱩᱭᱩᱜ ᱠᱟᱱᱟ ᱢᱤᱫᱴᱮᱡ ᱫᱤᱯᱚᱠ ᱫᱟ ᱟᱨ ᱢᱤᱫᱴᱮᱡ ᱫᱚ ᱦᱩᱭᱩᱜ ᱠᱟᱱᱟ ᱚᱱᱟ SNB live, ᱱᱚᱝᱠᱟ ᱢᱤᱫᱴᱮᱡ ᱧᱩᱛᱩᱢ ᱛᱮ ᱪᱮᱱᱮᱞ ᱢᱮᱱᱟᱜᱼᱟ᱾ ᱛᱚ ᱵᱷᱚᱵᱤᱥᱥᱚᱛ ᱨᱮ ᱪᱮᱫ ᱦᱩᱭᱩᱜᱼᱟ ᱚᱱᱟ ᱫᱚ ᱧᱮᱞᱚᱜᱼᱟ᱾ ᱛᱤᱦᱤᱧ ᱟᱞᱮ ᱞᱮᱠᱟ ᱡᱟᱦᱟᱸᱭ ᱠᱨᱤᱭᱮᱴᱟᱨ ᱢᱮᱱᱟᱜ ᱠᱚᱣᱟ, ᱪᱮᱫᱟᱜ ᱠᱚᱱᱵᱷᱟᱨᱴ ᱥᱟᱱᱛᱟᱞᱤ ᱤᱱᱟᱹᱜ ᱥᱟᱯᱳᱨᱴ ᱞᱮ ᱮᱢᱟ ᱠᱚ ᱠᱟᱱᱟ? ᱠᱟᱨᱚᱱ ᱟᱞᱮ ᱵᱷᱟᱞᱚ ᱵᱷᱟᱵᱮ ᱜᱮᱞᱮ ᱵᱩᱡᱷᱟᱹᱣ ᱮᱫᱟ ᱡᱮ ᱫᱤᱥᱚᱢ ᱨᱮ ᱥᱟᱱᱛᱟᱞᱤᱭᱟᱜ ᱡᱳᱴ ᱟᱹᱰᱤ ᱜᱮ ᱤᱢᱯᱚᱨᱴᱮᱱᱴ ᱠᱟᱱᱟ᱾ ᱚᱱᱟ ᱫᱷᱚᱨᱢᱚ ᱞᱟᱹᱜᱤᱫ ᱡᱮ ᱵᱤᱪᱪᱷᱮᱫ ᱦᱩᱭᱩᱜ, ᱚᱱᱟ ᱫᱚ ᱵᱟᱞᱮ ᱠᱷᱚᱡᱚᱜᱼᱟ᱾ ᱥᱮᱠᱮᱱᱰ, ᱡᱩᱫᱤ ᱠᱳᱱᱳ ᱠᱟᱨᱚᱱ ᱛᱟᱦᱮᱱ ᱠᱷᱟᱡ ᱡᱮ ᱡᱟᱹᱛᱤ ᱵᱚᱭᱦᱟ ᱢᱚᱫᱽᱫᱷᱮ ᱢᱤᱫᱴᱮᱡ ᱠᱤᱱᱛᱩ ᱴᱟᱱ ᱢᱮᱱᱟᱜ ᱛᱟᱞᱮᱭᱟ, ᱚᱱᱟ ᱴᱟᱱ ᱯᱨᱚᱛᱤ ᱜᱮ ᱟᱞᱮ ᱠᱤᱱᱛᱩ ᱩᱱᱠᱩᱣᱟᱜ ᱥᱟᱯᱳᱨᱴ ᱯᱨᱚᱛᱤ ᱞᱮ ᱨᱚᱲ ᱮᱫᱟ᱾ ᱠᱟᱨᱚᱱ ᱡᱚᱛᱚ ᱡᱮ ᱠᱚ ᱮᱠᱵᱟᱨᱮ ᱫᱷᱚᱨᱢᱚ ᱨᱮᱱᱟᱜ ᱚᱱᱫᱷᱚ ᱠᱩᱥᱚᱝᱥᱠᱟᱨ ᱛᱮᱠᱚ ᱪᱷᱚᱲᱟᱣ ᱟᱠᱟᱱ, ᱟᱨ ᱡᱟᱨ ᱯᱷᱚᱞᱮ ᱡᱟᱹᱛᱤ ᱵᱚᱭᱦᱟ ᱠᱚ ᱦᱤᱨᱠᱟᱹ ᱠᱚ ᱠᱟᱱ, ᱛᱮᱢᱚᱱ ᱦᱚᱸ ᱵᱟᱝ, ᱟᱭᱢᱟ ᱢᱮᱱᱟᱜ ᱠᱚᱣᱟ᱾ ᱚᱵᱚᱥᱥᱳᱭ ᱡᱟᱹᱛᱤ ᱵᱚᱭᱦᱟ ᱥᱩᱨ ᱨᱮᱠᱚ ᱛᱤᱸᱜᱩᱜ ᱠᱟᱱ ᱜᱮᱭᱟ᱾ ᱟᱨ ᱢᱤᱫᱴᱮᱡ ᱠᱟᱛᱷᱟ ᱢᱟ ᱨᱤᱭᱮᱞ ᱯᱷᱮᱠᱴ ᱠᱟᱱ ᱜᱮ, ᱠᱟᱨᱚᱱ ᱡᱮ ᱡᱩᱫᱤ ᱵᱚᱱ ᱢᱮᱱ ᱠᱷᱟᱡ ᱡᱮ ᱱᱤᱛ ᱫᱷᱟᱹᱵᱤᱡ ᱦᱚᱸ ᱠᱤᱱᱛᱩ ᱟᱵᱚ ᱥᱟᱱᱛᱟᱞᱤ ᱯᱚᱨᱤᱢᱟᱱ ᱟᱭᱢᱟ ᱢᱮᱱᱟᱜ ᱵᱚᱱᱟ, ᱡᱮ ᱠᱚ ᱞᱟᱹᱭ ᱠᱷᱨᱤᱥᱴᱟᱱ ᱠᱟᱱᱟ ᱠᱚ, ᱩᱱᱠᱩ ᱠᱷᱚᱡ ᱟᱵᱚᱣᱟᱜ ᱱᱚᱱ ᱠᱷᱨᱤᱥᱴᱟᱱ ᱟᱭᱢᱟ ᱯᱚᱨᱤᱢᱟᱱ ᱢᱮᱱᱟᱜ ᱛᱟᱵᱚᱱᱟ᱾ ᱛᱚ ᱥᱮᱭ ᱫᱤᱠ ᱠᱷᱚᱡ ᱡᱟᱦᱟᱸᱭ ᱜᱮ ᱟᱹᱰᱤ ᱡᱩᱫᱟᱹ ᱯᱮ ᱟᱹᱭᱠᱟᱹᱣ ᱫᱟ, ᱡᱚᱛᱚ ᱠᱚ ᱠᱚᱱᱵᱷᱟᱨᱴ ᱪᱟᱵᱟᱜ ᱠᱟᱱᱟ, ᱛᱮᱢᱚᱱ ᱢᱤᱫᱴᱮᱡ ᱵᱚᱛᱚᱨ ᱛᱚ ᱚᱠᱟ ᱨᱮᱦᱚᱸ ᱵᱟᱝ ᱧᱮᱞᱚᱜ ᱠᱟᱱᱟ᱾ ᱠᱟᱨᱚᱱ ᱟᱵᱚ ᱥᱟᱱᱛᱟᱞᱤᱭᱟᱜ ᱯᱚᱨᱤᱢᱟᱱ ᱜᱮ ᱡᱟᱹᱥᱛᱤ ᱢᱮᱱᱟᱜᱼᱟ, ᱥᱟᱱᱛᱟᱞᱤᱭᱟᱜ ᱜᱮ ᱨᱟᱡᱚᱛᱛᱚ ᱢᱚᱡᱽ ᱛᱮ ᱪᱟᱞᱟᱜᱼᱟ᱾ ᱛᱚ ᱱᱚᱜᱼᱚᱭ ᱟᱞᱮ ᱞᱮᱠᱟᱱ ᱛᱤᱱᱟᱹᱜ ᱠᱨᱤᱭᱮᱴᱟᱨ ᱢᱮᱱᱟᱜ ᱠᱚᱣᱟ ᱥᱮ ᱫᱤᱯᱚᱠ ᱫᱟ ᱵᱚᱱ ᱥᱟᱵᱮ, ᱛᱚ ᱩᱱᱤ ᱱᱤᱭᱮ ᱟᱭᱢᱟ ᱯᱨᱚᱥᱱᱚ ᱠᱚ ᱨᱟᱠᱟᱵ ᱮᱫᱟ ᱡᱮ ᱟᱢ ᱫᱚ ᱚᱠᱟᱴᱟᱜ ᱫᱷᱚᱨᱢᱚ ᱨᱮᱱᱟᱜ ᱮᱢ ᱯᱨᱚᱪᱟᱨ ᱮᱫᱟ᱾ ᱛᱚ ᱱᱤᱭᱟᱹ ᱱᱤᱭᱮ ᱵᱤᱥᱮᱥ ᱠᱚᱨᱮ ᱱᱤᱭᱟᱹ ᱜᱮᱵᱚᱱ ᱨᱚᱲᱟ ᱡᱮ ᱚᱠᱟᱴᱟᱜ ᱱᱤᱭᱮ ᱫᱷᱚᱨᱢᱚ ᱞᱮ ᱯᱨᱚᱪᱟᱨ ᱮᱫᱟ, ᱱᱤᱭᱟᱹ ᱫᱚ ᱢᱮᱱ ᱠᱟᱛᱷᱟ ᱵᱟᱝ ᱡᱮ ᱱᱤᱡᱮᱨᱟᱜ ᱫᱷᱚᱨᱢᱚ ᱜᱮ ᱢᱟ ᱤᱢᱯᱚᱨᱴᱮᱱᱴ ᱠᱟᱱ, ᱚᱱᱟ ᱢᱟ ᱴᱷᱤᱠ ᱠᱟᱱ ᱜᱮ, ᱠᱤᱱᱛᱩ ᱱᱚᱜᱼᱚᱭ ᱱᱤᱭᱟᱹ ᱫᱷᱚᱨᱢᱚ ᱥᱚᱢᱚᱥᱥᱟ ᱫᱚ ᱥᱩᱫᱷᱩ ᱢᱟᱛᱨᱚ ᱟᱵᱚᱣᱟᱜ ᱫᱚ ᱵᱟᱝ ᱠᱟᱱᱟ᱾ ᱫᱤᱥᱚᱢ ᱨᱮ ᱡᱮᱠᱳᱱᱳ ᱫᱷᱚᱨᱢᱚ ᱡᱟᱹᱛᱤ ᱠᱚᱢ ᱧᱮᱞ ᱠᱚᱣᱟ, ᱱᱤᱭᱟᱹ ᱱᱤᱭᱮ ᱜᱮ ᱠᱤᱱᱛᱩ ᱯᱨᱚᱫᱷᱟᱱ ᱰᱤᱵᱮᱴ ᱨᱟᱠᱟᱵᱚᱜ ᱠᱟᱱᱟ᱾ ᱯᱨᱚᱛᱤᱴᱤ ᱡᱟᱹᱛᱤ ᱞᱟᱹᱜᱤᱫ ᱜᱮ ᱠᱤᱱᱛᱩ ᱱᱤᱭᱟᱹ ᱫᱚ ᱫᱷᱚᱨᱢᱚ ᱨᱮᱱᱟᱜ ᱢᱤᱫᱴᱮᱱ ᱥᱚᱢᱚᱥᱥᱟ ᱨᱟᱠᱟᱵ ᱦᱮᱡ ᱟᱠᱟᱱᱟ᱾ ᱛᱚ ᱥᱮᱭ ᱡᱤᱱᱤᱥ ᱠᱚᱜᱮ ᱧᱮᱞ ᱠᱟᱛᱮ ᱵᱩᱡᱷᱟᱹᱣ ᱴᱷᱤᱠᱚᱜ ᱠᱟᱱᱟ ᱡᱮ ᱱᱚᱜᱼᱚᱭ ᱫᱷᱚᱨᱢᱚ ᱱᱤᱭᱮ ᱡᱮᱨᱚᱠᱚᱢ ᱰᱤᱵᱮᱴ ᱵᱚᱱ ᱨᱟᱠᱟᱵ ᱮᱫᱟ, ᱯᱨᱚᱥᱱᱚ ᱵᱚᱱ ᱨᱟᱠᱟᱵ ᱮᱫᱟ ᱡᱮ ᱟᱞᱮ ᱜᱮᱞᱮ ᱴᱷᱤᱠ ᱠᱟᱱᱟ, ᱩᱱᱠᱩ ᱠᱚ ᱵᱷᱩᱞ ᱠᱟᱱᱟ, ᱟᱞᱮᱭᱟᱜ ᱜᱮ ᱞᱟᱹᱴᱩ ᱜᱮᱭᱟ, ᱟᱞᱮ ᱜᱮ ᱯᱚᱨᱚᱢ ᱥᱚᱛᱛᱚ᱾ ᱛᱚ ᱱᱤᱭᱟᱹ ᱠᱚ ᱵᱤᱥᱚᱭ ᱛᱮ ᱟᱵᱚᱣᱟᱜ ᱜᱮ ᱠᱷᱚᱛᱤ ᱦᱩᱭᱩᱜ ᱠᱟᱱᱟ᱾ ᱟᱨ ᱢᱮᱱ ᱠᱟᱛᱷᱟ ᱡᱮ ᱱᱚᱜᱼᱚᱭ ᱥᱟᱱᱛᱟᱞᱤ ᱫᱷᱚᱨᱢᱚ, ᱥᱟᱱᱛᱟᱞᱤᱭᱟᱜ ᱛᱤᱱᱟᱹᱜ ᱩᱱᱱᱚᱛᱤ ᱠᱚᱨᱟᱣ ᱮᱫᱟ ᱥᱮ ᱵᱟᱭ ᱠᱚᱨᱟᱣ ᱮᱫᱟ, ᱚᱱᱟ ᱠᱷᱚᱡ ᱡᱚᱛᱚ ᱠᱷᱚᱡ ᱞᱟᱹᱴᱩ ᱠᱟᱛᱷᱟ ᱱᱤᱭᱟᱹ ᱥᱟᱱᱛᱟᱞᱤ ᱡᱩᱫᱤ ᱚᱦᱚᱝᱠᱟᱨ ᱵᱚᱱ ᱩᱫᱩᱜᱮᱫ ᱠᱟᱱ ᱠᱷᱟᱡ, ᱚᱱᱟ ᱚᱦᱚᱝᱠᱟᱨ ᱠᱤᱱᱛᱩ ᱟᱵᱚᱣᱟᱜ ᱥᱚᱢᱟᱡᱽ ᱟᱭᱢᱟ ᱠᱤᱱᱛᱩᱭ ᱠᱷᱚᱛᱤᱭᱮᱫᱟᱭ, ᱫᱩᱨᱵᱚᱞ ᱫᱟᱭ, ᱡᱳᱴ ᱥᱚᱠᱛᱤ ᱦᱚᱸᱭ ᱠᱚᱢᱡᱩᱨᱤᱭᱮᱫᱟ᱾ ᱛᱚ ᱫᱮᱞᱟ ᱵᱚᱱ ᱚᱠᱚᱭ ᱟᱨ ᱚᱠᱟ ᱞᱮᱠᱟ ᱦᱤᱥᱟᱹᱵ ᱛᱮ ᱱᱤᱭᱟᱹ ᱯᱨᱚᱯᱟᱜᱚᱱᱰᱟ ᱠᱚ ᱪᱷᱚᱲᱟᱣ ᱮᱫᱟ, ᱯᱨᱚᱯᱟᱜᱚᱱᱰᱟ ᱨᱮᱱᱟᱜ ᱵᱷᱟᱭᱨᱟᱥ ᱠᱚ ᱨᱟᱠᱟᱵ ᱛᱟᱠᱚ, ᱩᱱᱠᱩ ᱵᱚᱱ ᱧᱮᱞ ᱠᱚᱣᱟ᱾ ᱡᱩᱫᱤ ᱵᱚᱱ ᱧᱮᱞ ᱞᱮᱠᱷᱟᱡ ᱡᱮ ᱞᱟᱹᱴᱩ ᱞᱟᱹᱴᱩ ᱠᱨᱤᱭᱮᱴᱟᱨ ᱦᱚᱸ ᱡᱩᱫᱤ ᱟᱠᱚᱣᱟᱜ ᱵᱷᱤᱰᱤᱭᱳ ᱨᱮ ᱵᱷᱩᱞ ᱵᱷᱨᱟᱱᱛᱤ ᱠᱳᱱᱳ ᱠᱤᱪᱷᱩ ᱠᱚ ᱨᱚᱲ ᱛᱟᱱᱟ ᱞᱮᱠᱷᱟᱡ, ᱛᱟᱦᱚᱞᱮ ᱠᱚ ᱢᱮᱱᱟ ᱡᱮ ᱟᱞᱮᱭᱟᱜ ᱵᱷᱤᱰᱤᱭᱳ ᱨᱮᱦᱚᱸ ᱵᱷᱩᱞ ᱵᱷᱨᱟᱱᱛᱤ ᱦᱩᱭ ᱛᱟᱱᱟ ᱠᱚᱜ ᱜᱮᱭᱟ᱾ ᱠᱤᱱᱛᱩ ᱥᱳᱥᱟᱞ ᱢᱤᱰᱤᱭᱟ ᱨᱮ, ᱱᱤᱭᱟᱹ ᱯᱷᱮᱥᱵᱩᱠ ᱥᱳᱥᱟᱞ ᱢᱤᱰᱤᱭᱟ ᱨᱮ ᱮᱢᱚᱱ ᱠᱤᱪᱷᱩ ᱦᱚᱲ ᱠᱚ ᱧᱮᱞᱚᱜ ᱠᱟᱱᱟ, ᱠᱷᱨᱤᱥᱴᱟᱱ ᱱᱚᱱ ᱠᱷᱨᱤᱥᱴᱟᱱ ᱦᱚᱸ, ᱡᱮ ᱩᱱᱠᱩ ᱟᱠᱚᱣᱟᱜ ᱵᱷᱩᱞ ᱵᱷᱨᱟᱱᱛᱤ ᱥᱤᱠᱟᱨ ᱢᱟ ᱫᱩᱨᱮᱨ ᱵᱮᱯᱟᱨ, ᱩᱯᱚᱨᱚᱱᱛᱩ ᱟᱠᱚᱣᱟᱜ ᱵᱷᱤᱰᱤᱭᱳ ᱡᱩᱫᱤᱢ ᱧᱮᱞ ᱞᱮᱠᱷᱟᱡ, ᱚᱸᱰᱮ ᱠᱷᱚᱡ ᱡᱮ ᱢᱤᱫᱴᱮᱱ ᱢᱚᱡᱽ ᱥᱤᱠᱷᱱᱟᱹᱛ ᱮᱢ ᱧᱟᱢᱟ, ᱚᱱᱠᱟ ᱠᱤᱱᱛᱩ ᱵᱟᱝ ᱧᱮᱞ ᱧᱟᱢᱚᱜ ᱠᱟᱱ ᱛᱟᱠᱚᱣᱟ᱾ ᱵᱮᱥ, ᱩᱱᱠᱩᱣᱟᱜ ᱠᱟᱹᱢᱤ ᱫᱚ ᱥᱩᱫᱷᱩ ᱢᱟᱛᱨᱚ ᱦᱩᱭᱩᱜ ᱠᱟᱱᱟ ᱜᱩᱛᱟᱹ ᱟᱹᱣᱞᱟᱹ᱾ ᱟᱨ ᱚᱱᱠᱟᱱᱟᱜ ᱜᱮ ᱡᱩᱫᱤ ᱢᱤᱫᱴᱮᱡ ᱦᱚᱲᱟᱜ ᱩᱫᱟᱦᱚᱨᱚᱱ ᱵᱚᱱ ᱮᱢ ᱠᱷᱟᱡ, ᱩᱱᱤ ᱫᱚ ᱦᱩᱭᱩᱜ ᱠᱟᱱᱟ ᱢᱤᱫᱴᱮᱡ ᱫᱤᱞᱤᱯ ᱥᱚᱨᱮᱱ᱾ ᱟᱨ ᱫᱤᱞᱤᱯ ᱥᱚᱨᱮᱱᱟᱜ ᱯᱨᱚᱯᱷᱟᱭᱤᱞ ᱨᱮ ᱪᱟᱞᱟᱣ ᱠᱟᱛᱮ ᱱᱤᱭᱟᱹ ᱜᱤᱧ ᱧᱮᱞ ᱠᱮᱫ ᱛᱟᱭᱟ, ᱡᱚᱛᱚ ᱵᱷᱤᱰᱤᱭᱳ ᱜᱮ ᱢᱚᱡᱽ ᱛᱮᱧ ᱧᱮᱞ ᱠᱮᱫ ᱛᱟᱭᱟ᱾ ᱟᱨ ᱚᱸᱰᱮ ᱠᱷᱚᱡ ᱡᱮ ᱵᱷᱤᱰᱤᱭᱳ ᱵᱟᱪᱷᱟᱣ ᱩᱰᱩᱠ ᱩᱰᱩᱠ ᱠᱟᱛᱮ ᱡᱮ ᱚᱱᱟ ᱵᱤᱥᱚᱭ ᱛᱮ ᱵᱟᱹᱲᱤᱡ ᱵᱚᱱ ᱥᱮᱸᱫᱽᱨᱟᱭ ᱛᱟᱭᱟ, ᱛᱮᱢᱚᱱ ᱠᱤᱪᱷᱩ ᱦᱚᱸ ᱵᱟᱝ᱾ ᱟᱨ ᱫᱤᱞᱤᱯ ᱥᱚᱨᱮᱱ ᱡᱮ ᱴᱳᱴᱟᱞᱤ ᱜᱮ ᱡᱮ ᱵᱷᱩᱞ ᱜᱮ, ᱱᱤᱭᱟᱹ ᱫᱚ ᱵᱟᱹᱧ ᱢᱮᱱᱟ᱾ ᱟᱨ ᱪᱮᱫᱟᱜ ᱱᱚᱝᱠᱟᱱᱟᱜ ᱠᱟᱛᱷᱟᱧ ᱢᱮᱱᱫᱟ, ᱠᱟᱨᱚᱱ ᱟᱞᱮ ᱦᱚᱸ ᱢᱚᱡᱽ ᱛᱮᱜᱮ ᱞᱮ ᱠᱷᱚᱡᱚᱜ ᱠᱟᱱᱟ ᱡᱮ ᱥᱚᱢᱟᱡᱽ ᱨᱮᱱ ᱡᱮ ᱥᱟᱱᱛᱷᱟᱞᱤ ᱢᱮᱱᱟᱜ ᱠᱚ, ᱥᱟᱱᱛᱷᱟᱞᱤ ᱡᱮ ᱡᱟᱹᱛᱤ ᱢᱮᱱᱟᱜ ᱠᱚ, ᱟᱨ ᱫᱤᱥᱚᱢ ᱨᱮᱱ ᱡᱮ ᱜᱮ ᱥᱟᱥᱚᱱ ᱵᱤᱵᱷᱟᱜᱽ, ᱟᱭᱤᱱ ᱵᱤᱵᱷᱟᱜᱽ ᱨᱮ ᱢᱮᱱᱟᱜ ᱠᱚ, ᱩᱱᱠᱩ ᱦᱚᱲ ᱦᱚᱸ ᱡᱟᱛᱮ ᱥᱟᱱᱛᱷᱟᱞᱤ ᱡᱟᱹᱛᱤ ᱯᱨᱚᱛᱤᱴᱤ ᱟᱠᱚᱣᱟᱜ ᱡᱮ ᱚᱫᱷᱤᱠᱟᱨ ᱢᱮᱱᱟᱜᱼᱟ, ᱚᱱᱟ ᱠᱚ ᱚᱫᱷᱤᱠᱟᱨ ᱠᱚ ᱧᱟᱢ ᱫᱟᱠᱚ ᱥᱮ ᱵᱟᱠᱚ ᱧᱟᱢ ᱫᱟ, ᱚᱱᱟ ᱠᱚ ᱵᱤᱥᱚᱭ ᱛᱮ ᱡᱟᱛᱮ ᱢᱚᱡᱽ ᱛᱮ ᱠᱷᱮᱭᱟᱞ ᱠᱚ ᱫᱚᱦᱚᱭ, ᱨᱚᱲ ᱠᱚ, ᱴᱷᱤᱠ ᱚᱱᱠᱟ ᱜᱮᱞᱮ ᱠᱷᱚᱡᱚᱜ ᱠᱟᱱᱟ᱾ ᱚᱯᱚᱨ ᱯᱨᱟᱱᱛᱮ ᱡᱮ ᱥᱚᱢᱟᱡᱽ ᱨᱮ ᱱᱚᱜᱼᱚᱭ ᱧᱩ ᱵᱩᱞ ᱛᱟᱵᱮᱨ ᱥᱚᱢᱟᱡᱽ ᱠᱷᱚᱡ ᱡᱮ ᱦᱚᱲ ᱠᱚ ᱨᱟᱠᱟᱵ ᱦᱮᱡ ᱠᱟᱱᱟ, ᱢᱚᱡᱽ ᱥᱤᱠᱷᱱᱟᱹᱛ ᱠᱚ ᱧᱟᱢ ᱤᱫᱤ ᱠᱟᱫᱟ ᱠᱚ, ᱢᱚᱡᱽ ᱛᱮᱠᱚ ᱮᱰᱩᱠᱮᱴᱮᱰ ᱠᱟᱱᱟ, ᱩᱱᱠᱩ ᱦᱚᱲ ᱦᱚᱸ ᱡᱟᱛᱮ ᱟᱵᱚᱣᱟᱜ ᱥᱟᱱᱛᱷᱟᱞᱤ ᱥᱚᱢᱟᱡᱽ ᱱᱤᱭᱮ ᱠᱚ ᱨᱚᱲ, ᱥᱟᱱᱛᱷᱟᱞᱤᱭᱟᱜ ᱥᱩᱠ ᱫᱩᱠ ᱵᱤᱥᱚᱭ ᱛᱮᱠᱚ ᱨᱚᱲ, ᱱᱤᱭᱟᱹ ᱦᱚᱸᱞᱮ ᱠᱷᱚᱡᱚᱜ ᱠᱟᱱᱟ᱾ ᱥᱮ ᱟᱯᱮ ᱯᱮ ᱠᱷᱨᱤᱥᱴᱟᱱ ᱠᱟᱱ, ᱱᱚᱱ ᱠᱷᱨᱤᱥᱴᱟᱱ ᱠᱟᱱ, ᱚᱱᱟ ᱧᱮᱞ ᱫᱚ ᱵᱟᱞᱮ ᱪᱟᱞᱟᱜ ᱠᱟᱱᱟ, ᱠᱤᱱᱛᱩ ᱟᱞᱮ ᱦᱚᱸ ᱢᱤᱫᱴᱮᱡ ᱯᱨᱟᱩᱰ ᱯᱷᱤᱞ ᱠᱟᱱᱟ ᱡᱮ ᱥᱚᱢᱟᱡᱽ ᱨᱮ ᱡᱮ ᱦᱚᱲ ᱠᱚ ᱞᱟᱦᱟ ᱪᱟᱞᱟᱣ ᱠᱟᱱᱟ, ᱩᱱᱠᱩ ᱦᱚᱸ ᱥᱟᱱᱛᱷᱟᱞ ᱱᱤᱭᱮ ᱠᱚ ᱨᱚᱲ ᱮᱫᱟ, ᱟᱠᱚᱣᱟᱜ ᱯᱟᱨᱥᱚᱱᱟᱞ ᱵᱮᱠᱜᱨᱟᱣᱩᱱᱰ, ᱯᱟᱨᱥᱚᱱᱟᱞ ᱵᱮᱠᱛᱤᱜᱚᱛᱚ ᱠᱤᱪᱷᱩ ᱛᱟᱦᱮᱱ ᱯᱚᱨ ᱦᱚᱸ ᱠᱤᱱᱛᱩ ᱥᱟᱱᱛᱟᱞᱤ ᱥᱚᱢᱟᱡᱽ ᱱᱤᱭᱮ ᱠᱚ ᱨᱚᱲ ᱮᱫᱟ, ᱱᱤᱭᱟᱹ ᱦᱚᱸ ᱠᱤᱱᱛᱩ ᱟᱹᱰᱤ ᱢᱚᱡᱽ ᱜᱮ ᱢᱤᱫᱴᱮᱡ᱾ ᱟᱨ ᱛᱮᱦᱮᱧ ᱫᱤᱞᱤᱯ ᱥᱚᱨᱮᱱ ᱞᱮᱠᱟ ᱡᱟᱦᱟᱸᱭ ᱜᱮ ᱢᱮᱱᱟᱜ ᱯᱮ, ᱱᱚᱜᱼᱚᱭ ᱯᱨᱳᱯᱟᱜᱚᱱᱰᱟ ᱯᱮ ᱩᱫᱩᱜ ᱮᱫᱟ ᱫᱷᱚᱨᱢᱚ ᱠᱷᱟᱹᱛᱤᱨ, ᱫᱷᱚᱨᱢᱚ ᱵᱟᱧᱪᱟᱣ ᱠᱷᱟᱹᱛᱤᱨ, ᱛᱟᱦᱚᱞᱮ ᱱᱚᱝᱠᱟᱱ ᱦᱚᱲ ᱦᱚᱸ ᱟᱸᱡᱚᱢ ᱫᱚᱦᱚ ᱠᱟᱜ ᱯᱮ ᱡᱮ ᱱᱚᱜᱼᱚᱭ ᱛᱤᱦᱤᱧ ᱫᱤᱥᱚᱢ ᱨᱮᱱ ᱱᱮᱛᱟ ᱢᱚᱱᱛᱨᱤ ᱢᱟ ᱱᱤᱭᱟᱹ ᱠᱚ ᱠᱷᱚᱡᱚᱜ ᱠᱟᱱ ᱡᱮ ᱟᱵᱚ ᱫᱤᱥᱚᱢ ᱨᱮᱱ ᱦᱚᱲ ᱫᱷᱚᱨᱢᱚ ᱠᱷᱟᱹᱛᱤᱨ, ᱡᱟᱹᱛᱤ ᱠᱷᱟᱹᱛᱤᱨ, ᱱᱚᱛᱮ ᱨᱟᱡᱽᱱᱳᱭᱛᱤᱠ ᱫᱚᱞ ᱠᱷᱟᱹᱛᱤᱨ ᱱᱤᱭᱟᱹ ᱠᱚ ᱵᱤᱥᱚᱭ ᱛᱮ ᱥᱚᱵ ᱥᱚᱢᱚᱭ ᱛᱟᱯᱟᱢ ᱨᱮᱵᱚᱱ ᱛᱟᱦᱮᱱᱟ ᱵᱚᱱ, ᱡᱟᱛᱮ ᱟᱠᱚᱣᱟᱜ ᱜᱮ ᱥᱩᱵᱤᱫᱷᱟ ᱦᱩᱭᱩᱜ, ᱡᱮ ᱡᱳᱴ ᱥᱚᱠᱛᱤ ᱚᱵᱷᱟᱵ ᱡᱟᱞᱟᱛᱮ ᱟᱠᱚ ᱡᱟᱛᱮ ᱟᱠᱚᱣᱟᱜ ᱥᱟᱫᱷᱤᱱᱚᱛᱟ ᱵᱷᱟᱵᱮ ᱚᱫᱷᱤᱠᱟᱨ ᱱᱤᱭᱮ ᱨᱚᱲ ᱨᱮᱱᱟᱜ ᱥᱚᱢᱚᱭ ᱜᱮ ᱵᱟᱠᱚ ᱧᱟᱢ ᱡᱳᱴ ᱥᱚᱠᱛᱤ ᱨᱮᱱᱟᱜ ᱚᱵᱷᱟᱵ ᱛᱮ᱾ ᱟᱨ ᱩᱱᱠᱩ ᱢᱟ ᱱᱤᱭᱟᱹ ᱜᱮ ᱥᱚᱵ ᱥᱚᱢᱚᱭ ᱠᱚ ᱠᱷᱚᱡᱚᱜ ᱠᱟᱱ ᱠᱚ᱾ ᱟᱨ ᱯᱷᱚᱞᱮ ᱟᱵᱚ ᱡᱮ ᱥᱟᱱᱛᱷᱟᱞᱤ ᱢᱮᱱᱟᱜ ᱵᱚᱱᱟ, ᱱᱚᱝᱠᱟ ᱠᱟᱛᱮ ᱜᱮ ᱵᱟᱹᱭ ᱵᱟᱹᱭ ᱛᱮᱵᱚᱱ ᱯᱤᱪᱷᱟᱹᱣ ᱪᱟᱞᱟᱜ ᱠᱟᱱᱟ, ᱠᱟᱨᱚᱱ ᱡᱳᱴ ᱵᱟᱵᱚᱱ ᱧᱟᱢ ᱮᱫᱟ᱾ ᱟᱨ ᱛᱮᱦᱮᱧ ᱟᱞᱮ ᱪᱮᱫᱟᱜ ᱱᱤᱭᱟᱹ ᱠᱚ ᱥᱟᱱᱛᱷᱟᱞᱤ ᱡᱳᱴ ᱵᱤᱥᱚᱭ ᱛᱮ ᱤᱱᱟᱹᱜ ᱞᱮ ᱨᱚᱲ ᱮᱫᱟ? ᱱᱚᱜᱼᱚᱭ ᱛᱤᱦᱤᱧ ᱡᱮ ᱧᱮᱞᱚᱜ ᱠᱟᱱ ᱯᱨᱳᱯᱟᱜᱚᱱᱰᱟ ᱵᱤᱥᱚᱭ ᱛᱮ ᱡᱮᱵᱷᱟᱵᱮ ᱠᱚ ᱩᱫᱩᱜ ᱮᱫᱟ, ᱱᱤᱭᱟᱹ ᱯᱨᱳᱯᱟᱜᱚᱱᱰᱟ ᱫᱚ ᱪᱮᱫ ᱠᱟᱱᱟ? ᱯᱨᱳᱯᱟᱜᱚᱱᱰᱟ ᱫᱚ ᱱᱤᱭᱟᱹ ᱜᱮ ᱡᱮ ᱟᱞᱮ ᱞᱮ ᱴᱷᱤᱠᱟ, ᱟᱯᱮ ᱯᱮ ᱵᱷᱩᱞᱟ, ᱟᱞᱮ ᱜᱮ ᱥᱚᱵ ᱥᱚᱢᱚᱭ ᱞᱮ ᱴᱷᱤᱠᱟ, ᱟᱞᱮᱭᱟᱜ ᱰᱟᱦᱟᱨ ᱜᱮ ᱴᱷᱤᱠ ᱜᱮᱭᱟ᱾ ᱱᱤᱭᱟᱹ ᱠᱚᱫᱚ ᱠᱤᱱᱛᱩ ᱯᱨᱳᱯᱟᱜᱚᱱᱰᱟ ᱜᱮ ᱚᱝᱥᱚ᱾ ᱚᱨᱛᱷᱟᱛ ᱢᱤᱫ ᱫᱤᱠ ᱜᱮ ᱩᱫᱩᱜ ᱦᱩᱭᱩᱜ ᱠᱟᱱᱟ, ᱠᱤᱱᱛᱩ ᱵᱟᱨ ᱫᱤᱠ ᱫᱚ ᱵᱟᱠᱚ ᱩᱫᱩᱜ ᱮᱫᱟ ᱡᱮ ᱴᱷᱤᱠ ᱚᱠᱟ ᱚᱠᱟ ᱡᱟᱭᱜᱟ ᱨᱮ ᱪᱮᱫ ᱜᱷᱚᱴᱚᱜ ᱠᱟᱱᱟ᱾ ᱯᱨᱚᱛᱛᱮᱠᱴᱤ ᱫᱤᱠ ᱡᱚᱠᱷᱚᱱᱮᱢ ᱧᱮᱞᱟ ᱵᱟᱝ, ᱜᱚᱴᱟ ᱥᱚᱢᱟᱡᱽ ᱨᱮᱱᱟᱜ ᱡᱤᱱᱤᱥᱮᱢ ᱧᱮᱞᱟ, ᱛᱟᱦᱚᱞᱮ ᱱᱤᱭᱟᱹ ᱠᱚ ᱯᱨᱳᱯᱟᱜᱚᱱᱰᱟ ᱨᱮᱱᱟᱜ ᱵᱷᱟᱭᱨᱟᱥ ᱠᱤᱱᱛᱩ ᱵᱚᱦᱚᱜ ᱠᱷᱚᱱ ᱚᱵᱚᱥᱥᱳᱭ ᱜᱮ ᱩᱪᱟᱹᱲᱚᱜ ᱛᱟᱢᱟ᱾ ᱡᱩᱫᱤ ᱩᱫᱟᱦᱚᱨᱚᱱ ᱤᱧ ᱮᱢᱚᱜ ᱠᱷᱟᱡ ᱡᱮ ᱢᱤᱫ ᱡᱟᱭᱜᱟ ᱴᱷᱮᱱᱟᱜ ᱟᱨᱠᱤ ᱜᱷᱚᱴᱚᱱᱟ ᱱᱚᱝᱠᱟ ᱟᱸᱡᱚᱢᱚᱜ ᱠᱟᱱᱟ ᱡᱮ ᱠᱤᱪᱷᱩ ᱥᱟᱱᱛᱷᱟᱞᱤ ᱰᱟᱠᱛᱟᱨ ᱢᱮᱱᱟᱜ ᱠᱚᱣᱟ, ᱯᱷᱨᱤ ᱪᱮᱠᱟᱯ ᱢᱮᱰᱤᱠᱮᱞ᱾ ᱛᱚ ᱢᱤᱫᱴᱮᱡ ᱢᱤᱥᱚᱱ ᱚᱸᱰᱮ ᱠᱚ ᱪᱟᱞᱟᱣ ᱠᱟᱱ ᱛᱟᱦᱮᱱᱟ ᱠᱚ, ᱡᱮᱠᱷᱟᱱᱮ ᱜᱤᱫᱽᱨᱟᱹ ᱠᱚᱜᱮ ᱢᱮᱱᱟᱜ ᱠᱚᱣᱟ, ᱥᱟᱱᱛᱷᱟᱞᱤ ᱜᱤᱫᱽᱨᱟᱹ ᱢᱮᱱᱟᱜ ᱠᱚᱣᱟ, ᱯᱷᱨᱤ ᱪᱮᱠᱟᱯ ᱠᱚ ᱮᱢᱟ ᱠᱚᱣᱟ, ᱚᱱᱟ ᱞᱟᱹᱜᱤᱫ ᱠᱚ ᱪᱟᱞᱟᱣ ᱠᱟᱱ ᱛᱟᱦᱮᱱᱟ, ᱚᱱᱟ ᱩᱫᱽᱫᱮᱥᱥᱚ ᱛᱮ᱾ ᱛᱚ ᱥᱮᱭ ᱡᱟᱭᱜᱟᱭ ᱢᱤᱥᱚᱱ ᱠᱚᱨᱛᱨᱤᱯᱚᱠᱠᱷᱚ ᱠᱷᱚᱡ ᱵᱟᱠᱚ ᱵᱚᱞᱚ ᱦᱚᱪᱚ ᱞᱮᱫ ᱠᱚᱣᱟ ᱠᱚ, ᱚᱱᱟ ᱡᱟᱭᱜᱟ ᱨᱮ ᱮᱞᱟᱣ ᱵᱟᱠᱚ ᱮᱢᱟᱜ ᱠᱚᱣᱟ᱾ ᱡᱩᱫᱤ ᱚᱱᱟ ᱠᱷᱮᱛᱨᱮ ᱡᱩᱫᱤ ᱡᱟᱦᱟᱸᱭ ᱠᱚ ᱜᱩᱱᱟᱹᱱᱚᱜ ᱠᱷᱟᱡ ᱡᱮ ᱦᱚᱭᱛᱳ ᱥᱚᱢᱯᱩᱨᱱᱚ ᱰᱤᱯᱟᱨᱴᱢᱮᱱᱴᱟᱜ ᱫᱟᱭᱤᱛᱛᱚ ᱢᱤᱥᱚᱱ ᱡᱳᱴ ᱨᱮᱜᱮ ᱢᱮᱱᱟᱜᱼᱟ, ᱟᱨ ᱯᱷᱨᱤ ᱪᱮᱠᱟᱯ ᱢᱟᱱᱮ ᱜᱮ ᱜᱤᱫᱽᱨᱟᱹ ᱨᱟᱱ ᱠᱚᱦᱚᱸ ᱠᱚ ᱮᱢᱟ ᱠᱚᱣᱟ, ᱪᱮᱠᱟᱯ ᱠᱚᱣᱟ ᱠᱚ, ᱟᱨ ᱚᱱᱟ ᱠᱚ ᱡᱚᱢ ᱠᱟᱛᱮ ᱡᱩᱫᱤ ᱜᱤᱫᱽᱨᱟᱹ ᱠᱚᱠᱚ ᱟᱹᱣᱞᱟᱹ ᱞᱮᱱᱠᱷᱟᱱ ᱩᱱ ᱡᱚᱠᱷᱚᱱ ᱫᱟᱭᱤᱛᱛᱚ ᱚᱠᱚᱭ ᱦᱟᱛᱟᱣᱟ? ᱡᱩᱫᱤ ᱱᱤᱭᱟᱹ ᱠᱚᱦᱚᱸ ᱠᱷᱮᱭᱟᱞ ᱯᱮ ᱫᱚᱦᱚᱭ ᱠᱷᱟᱡ, ᱛᱟᱦᱚᱞᱮ ᱱᱤᱭᱟᱹ ᱠᱟᱛᱷᱟ ᱦᱚᱸ ᱢᱤᱫᱴᱮᱡ ᱯᱮ ᱫᱤᱥᱟᱹ ᱫᱚᱦᱚ ᱠᱟᱜᱼᱟ ᱡᱮ ᱱᱚᱜᱼᱚᱭ ᱫᱚᱠᱠᱷᱤᱱ ᱫᱤᱱᱟᱡᱽᱯᱩᱨ ᱡᱮᱞᱟ ᱨᱮ ᱠᱟᱞᱫᱤᱜᱷᱤ ᱡᱮ ᱞᱟᱹᱴᱩ ᱦᱚᱥᱯᱤᱴᱟᱞ ᱢᱮᱱᱟᱜᱼᱟ, ᱚᱱᱟ ᱠᱷᱚᱡ ᱩᱛᱛᱚᱨ ᱥᱟᱭᱤᱰ ᱨᱮᱜᱮ ᱢᱤᱫᱴᱮᱡ ᱢᱤᱥᱚᱱ ᱢᱮᱱᱟᱜᱼᱟ᱾ ᱚᱱᱟ ᱢᱤᱥᱚᱱ ᱨᱮ ᱧᱮᱞᱚᱜ ᱠᱟᱱᱟ ᱢᱤᱫᱴᱮᱡ ᱪᱷᱟᱛᱨᱚ ᱠᱟᱹᱴᱤᱡ ᱜᱮᱭᱟᱭ ᱢᱤᱥᱚᱱ ᱨᱮᱜᱮ, ᱩᱱᱤ ᱪᱷᱟᱛᱨᱚ ᱰᱟᱭᱨᱤᱭᱟ ᱧᱟᱢ ᱠᱟᱫᱮ ᱛᱟᱦᱮᱱᱟ᱾ ᱚᱱᱟ ᱰᱟᱭᱨᱤᱭᱟ ᱧᱟᱢ ᱠᱷᱟᱹᱛᱤᱨ ᱪᱤᱠᱟᱹᱣ ᱠᱟᱱᱟᱭ, ᱚᱸᱰᱮ ᱜᱮ ᱨᱟᱱᱮ ᱡᱚᱢᱮᱫ ᱠᱟᱱ ᱛᱟᱦᱮᱱᱟ ᱢᱤᱥᱚᱱ ᱨᱮᱱᱟᱜ ᱜᱮ, ᱟᱨ ᱚᱱᱠᱟ ᱠᱟᱛᱮ ᱜᱮ ᱩᱱᱤ ᱜᱤᱫᱽᱨᱟᱹ ᱡᱟᱲᱟᱣ ᱠᱟᱛᱮ ᱜᱚᱡ ᱮᱱᱟ ᱚᱱᱟ ᱰᱟᱭᱨᱤᱭᱟ ᱚᱵᱚᱥᱛᱷᱟ ᱨᱮᱜᱮ᱾ ᱛᱟᱦᱚᱸ ᱤᱱᱟᱹ ᱞᱟᱹᱴᱩ ᱦᱚᱥᱯᱤᱴᱟᱞ ᱨᱮ ᱤᱫᱤ ᱨᱮᱱᱟᱜ ᱠᱳᱱᱳ ᱠᱟᱛᱷᱟ ᱵᱟᱛᱨᱟ ᱜᱮ ᱵᱟᱝ ᱨᱟᱠᱟᱵ ᱠᱟᱱ ᱛᱟᱦᱮᱱᱟ᱾ ᱛᱟᱦᱚᱞᱮ ᱡᱮ ᱛᱤᱦᱤᱧ ᱱᱚᱜᱼᱚᱭ ᱡᱟᱦᱟᱸᱭ ᱤᱱᱟᱹᱜ ᱚᱱᱟ ᱨᱟᱱ ᱯᱨᱚᱛᱤ ᱦᱚᱸ ᱚᱱᱫᱷᱚᱵᱤᱥᱥᱟᱥ ᱯᱮ ᱫᱚᱦᱚᱭᱮᱫᱟ, ᱱᱚᱝᱠᱟᱱᱟᱜ ᱚᱱᱫᱷᱚᱵᱤᱥᱥᱟᱥ ᱫᱚᱦᱚ ᱫᱚ ᱩᱪᱤᱛ ᱜᱮ ᱵᱟᱝ ᱠᱟᱱᱟ, ᱠᱟᱨᱚᱱ ᱨᱩᱣᱟᱹ ᱦᱟᱹᱥᱩ ᱫᱚ ᱧᱮᱞ ᱠᱟᱛᱮ ᱫᱚ ᱵᱟᱭ ᱦᱤᱡᱩᱜ ᱠᱟᱱᱟ, ᱩᱱᱤ ᱫᱚ ᱡᱚᱛᱷᱮᱥᱴᱚ ᱴᱨᱤᱴᱢᱮᱱᱴ ᱮ ᱠᱷᱚᱡᱚᱜ ᱠᱟᱱᱟ, ᱩᱯᱚᱡᱩᱠᱛᱚ ᱡᱟᱭᱜᱟ ᱨᱮ ᱴᱨᱤᱴᱢᱮᱱᱴ ᱮ ᱠᱷᱚᱡᱚᱜ ᱠᱟᱱᱟ᱾ ᱠᱤᱱᱛᱩ ᱛᱟᱨ ᱢᱟᱱᱮ ᱱᱤᱭᱟᱹ ᱫᱚ ᱵᱟᱝ ᱡᱮ ᱡᱟᱦᱟᱸᱭ ᱠᱚᱱᱵᱷᱟᱨᱴ ᱠᱟᱱᱟ ᱠᱚ ᱩᱱᱠᱩ ᱥᱟᱱᱛᱷᱟᱞᱤ ᱫᱚ ᱮᱠᱵᱟᱨᱮ ᱥᱟᱱᱛᱷᱟᱞᱤᱭᱟᱜ ᱨᱟᱱ ᱨᱮᱦᱮᱫ ᱜᱮ ᱵᱟᱠᱚ ᱡᱚᱢ ᱮᱫᱟ᱾ ᱢᱮᱫ ᱠᱷᱩᱞᱟᱹᱣ ᱞᱮᱠᱷᱟᱡ ᱢᱚᱡᱽ ᱛᱮᱜᱮ ᱯᱮ ᱧᱮᱞ ᱧᱟᱢᱟ ᱡᱮ ᱟᱭᱢᱟ ᱡᱟᱭᱜᱟ ᱨᱮᱜᱮ ᱩᱠᱩ ᱩᱠᱩ ᱛᱮᱦᱚᱸ ᱠᱤᱝᱵᱟ ᱥᱚᱫᱚᱨ ᱵᱷᱟᱵᱮ ᱦᱚᱸ ᱟᱭᱢᱟ ᱠᱷᱨᱤᱥᱴᱟᱱ ᱢᱮᱱᱟᱜ ᱠᱚᱣᱟ ᱡᱟᱦᱟᱸᱭ ᱥᱟᱱᱛᱷᱟᱞᱤ ᱚᱡᱷᱟ ᱠᱚᱣᱟᱜ ᱨᱟᱱ ᱨᱮᱦᱮᱫ ᱠᱚ ᱡᱚᱢ ᱫᱟᱠᱚ, ᱨᱟᱱ ᱠᱚᱦᱚᱸ ᱠᱚ ᱡᱚᱢ ᱫᱟᱠᱚ᱾ ᱠᱤᱱᱛᱩ ᱟᱵᱚ ᱢᱟ ᱥᱚᱵ ᱥᱚᱢᱚᱭ ᱵᱮᱥᱛᱚ ᱵᱚᱱ ᱛᱟᱦᱮᱱ ᱠᱷᱟᱱ ᱯᱨᱚᱯᱟᱜᱚᱱᱰᱟ ᱛᱮ, ᱪᱮᱠᱟ ᱛᱮᱵᱚᱱ ᱵᱩᱡᱷᱟᱹᱣᱟ ᱱᱤᱭᱟᱹ? ᱟᱨ ᱢᱤᱫ ᱵᱷᱤᱰᱤᱭᱳ ᱡᱮᱴᱟ ᱵᱮᱯᱚᱠ ᱯᱚᱨᱤᱢᱟᱱ ᱛᱮ ᱵᱷᱟᱭᱨᱟᱞ ᱠᱟᱱᱟ, ᱡᱮᱠᱷᱟᱱᱮ ᱥᱟᱱᱛᱟᱞ ᱠᱟᱞᱪᱟᱨ ᱨᱮᱞᱤ ᱡᱮᱴᱟ ᱦᱩᱭᱩᱜ ᱠᱟᱱ ᱚᱠᱟᱴᱟᱜ ᱠᱚᱞᱮᱡᱽ ᱨᱮ ᱛᱚ ᱢᱤᱫᱴᱮᱡ ᱦᱚᱭᱛᱳ, ᱛᱚ ᱚᱱᱟ ᱵᱷᱤᱰᱤᱭᱳ ᱠᱤᱱᱛᱩ ᱟᱭᱢᱟ ᱵᱷᱟᱭᱨᱟᱞᱚᱜ ᱠᱟᱱᱟ, ᱠᱟᱨᱚᱱ ᱢᱤᱫ ᱥᱟᱭᱤᱰ ᱨᱮ ᱱᱚᱝᱠᱟ ᱚᱞ ᱢᱮᱱᱟᱜᱼᱟ ᱡᱮ ᱥᱟᱱᱛᱟᱞ ᱠᱟᱞᱪᱟᱨ ᱟᱨ ᱢᱤᱫ ᱥᱟᱭᱤᱰ ᱢᱮᱱᱟᱜᱼᱟ ᱥᱟᱱᱛᱟᱞ ᱡᱚᱭ᱾ ᱛᱚ ᱱᱤᱭᱟᱹ ᱱᱤᱭᱮ ᱤᱱᱟᱹᱜ ᱜᱮ ᱯᱨᱚᱯᱟᱜᱚᱱᱰᱟ ᱪᱷᱚᱲᱟᱣ ᱠᱟᱱᱟ᱾ ᱛᱚᱵᱮ ᱵᱟᱹᱧ ᱥᱟᱯᱳᱨᱴᱟᱜ ᱠᱟᱱᱟ ᱱᱤᱭᱟᱹ ᱵᱤᱥᱚᱭ ᱫᱚ, ᱠᱟᱨᱚᱱ ᱥᱟᱹᱨᱤᱭᱟᱜ ᱜᱮ ᱮᱢᱚᱱ ᱵᱷᱟᱵᱮ ᱠᱟᱛᱮ ᱠᱚ ᱠᱚᱨᱟᱣ ᱮᱫᱟ ᱡᱮ ᱱᱚᱝᱠᱟ ᱠᱟᱛᱮ ᱡᱩᱫᱤ ᱵᱟᱯᱞᱟ ᱦᱩᱭᱩᱜ ᱠᱷᱟᱱ ᱥᱟᱱᱛᱟᱲᱟᱜ, ᱡᱮᱴᱟ ᱫᱚ ᱢᱤᱫ ᱫᱷᱚᱢ ᱦᱚᱸ ᱤᱧ ᱫᱚ ᱥᱟᱯᱳᱨᱴ ᱫᱚ ᱵᱟᱹᱧ ᱮᱢᱟᱣᱟᱜ ᱠᱟᱱᱟ᱾ ᱠᱤᱱᱛᱩ ᱛᱟᱨ ᱢᱟᱱᱮ ᱱᱤᱭᱟᱹ ᱫᱚ ᱵᱟᱝ ᱡᱮ ᱚᱱᱟ ᱠᱚ ᱵᱤᱥᱚᱭ ᱮᱠᱵᱟᱨᱮ ᱥᱟᱵ ᱩᱨᱤᱡ ᱠᱟᱛᱮ ᱚᱱᱟ ᱵᱤᱥᱚᱭ ᱛᱮᱜᱮ ᱡᱚᱛᱚ ᱦᱚᱲ ᱟᱭᱢᱟ ᱵᱚᱱ ᱨᱚᱲᱟ᱾ ᱠᱟᱨᱚᱱ ᱡᱩᱫᱤ ᱫᱳᱥ ᱫᱚ ᱩᱱᱠᱩ ᱦᱚᱸ ᱵᱟᱵᱚᱱ ᱥᱟᱵ ᱠᱚᱣᱟ᱾ ᱱᱚᱛᱮ ᱡᱩᱫᱤ ᱟᱵᱚᱣᱟᱜ ᱱᱤᱡᱮ ᱦᱚᱸᱵᱚᱱ ᱧᱮᱞ ᱞᱮᱠᱷᱟᱡ, ᱱᱚᱜᱼᱚᱭ ᱢᱟᱨᱤᱭᱟᱢ ᱦᱮᱢᱵᱨᱚᱢ ᱡᱮᱴᱟ ᱢᱮᱱᱟᱭ, ᱩᱱᱤ ᱦᱚᱸ ᱢᱤᱫ ᱡᱟᱭᱜᱟ ᱴᱷᱮᱱ ᱱᱚᱝᱠᱟ ᱥᱮᱢᱤᱱᱟᱨ ᱦᱩᱭᱩᱜ ᱠᱟᱱ ᱛᱟᱦᱮᱱᱟ, ᱤᱱᱟᱹᱜ ᱵᱷᱟᱵᱮ ᱥᱚᱱᱢᱟᱱ ᱯᱮ ᱮᱢᱟᱭ ᱠᱟᱱᱟ, ᱠᱤᱱᱛᱩ ᱩᱱᱤᱭᱟᱜ ᱵᱮᱠᱜᱨᱟᱣᱩᱱᱰ ᱧᱮᱞ ᱞᱮᱠᱷᱟᱡ ᱡᱩᱫᱟᱹ ᱜᱮ ᱧᱮᱞᱚᱜ ᱠᱟᱱᱟ᱾ ᱟᱪᱪᱷᱟᱧ ᱥᱟᱵ ᱠᱮᱫᱟ ᱱᱚᱜᱼᱚᱭ ᱢᱟᱨᱤᱭᱟᱢ ᱦᱮᱢᱵᱨᱚᱢ ᱠᱤᱪᱷᱩ ᱛᱚ ᱢᱚᱡᱽ ᱮ ᱠᱚᱨᱟᱣ ᱠᱟᱫ ᱛᱟᱦᱮᱱ ᱛᱮ ᱢᱚᱱᱮ ᱦᱚᱭ ᱤᱱᱟᱹᱜ ᱚᱱᱟ ᱞᱮᱵᱮᱞ ᱛᱮ ᱥᱚᱱᱢᱟᱱᱮ ᱧᱟᱢ ᱠᱮᱫᱟ, ᱠᱤᱱᱛᱩ ᱱᱚᱜᱼᱚᱭ ᱯᱟᱯᱟ ᱠᱤ ᱯᱟᱹᱲᱤ ᱵᱷᱚᱫᱨᱚ ᱪᱷᱟᱯᱨᱤ, ᱡᱩᱫᱤ ᱩᱱᱤᱭᱟᱜ ᱵᱮᱠᱜᱨᱟᱣᱩᱱᱰ ᱵᱚᱱ ᱧᱮᱞ ᱠᱷᱟᱡ ᱡᱮ ᱡᱟᱭᱜᱟ ᱨᱮ ᱛᱟᱦᱮᱸ ᱠᱟᱱᱟ, ᱟᱨ ᱚᱸᱰᱮ ᱠᱷᱚᱡ ᱡᱮ ᱡᱩᱫᱤ ᱩᱱᱤ ᱥᱴᱮᱡᱽ ᱞᱮᱵᱮᱞ ᱨᱮᱯᱮ ᱤᱫᱤᱭᱮ ᱠᱷᱟᱡ, ᱜᱟᱣᱱᱟ ᱥᱮ ᱪᱷᱟᱛᱨᱟ ᱯᱟᱛᱨᱟ ᱚᱠᱟᱨᱮ ᱪᱮᱫ ᱪᱚ ᱦᱩᱭᱩᱜ ᱠᱟᱱ ᱜᱮᱭᱟ, ᱚᱸᱰᱮ ᱥᱴᱮᱡᱽ ᱠᱚᱨᱮ ᱦᱚᱸ ᱧᱮᱞᱚᱜ ᱠᱟᱱᱟ, ᱛᱟᱦᱚᱞᱮ ᱱᱤᱭᱟᱹ ᱠᱤ ᱟᱹᱰᱤ ᱩᱪᱤᱛ ᱯᱮ ᱧᱮᱞ ᱫᱟᱯᱮ? ᱡᱩᱫᱤ ᱚᱱᱟ ᱡᱤᱱᱤᱥ ᱦᱚᱸᱵᱚᱱ ᱧᱮᱞ ᱠᱷᱟᱡ ᱡᱮ ᱚᱠᱚᱨ ᱛᱤᱱᱟᱹᱜ ᱦᱚᱲ ᱛᱤᱱᱟᱹᱜ ᱯᱨᱚᱴᱮᱥᱴ ᱯᱮ ᱩᱫᱩᱜ ᱠᱟᱫᱟ, ᱚᱱᱟ ᱦᱤᱥᱟᱹᱵ ᱛᱮ ᱵᱟᱝ ᱧᱮᱞᱚᱜ ᱠᱟᱱᱟ᱾ ᱛᱤᱦᱤᱧ ᱡᱮ ᱱᱚᱜᱼᱚᱭ ᱨᱮᱞᱤ ᱦᱤᱥᱟᱹᱵ ᱛᱮ ᱡᱮᱵᱷᱟᱵᱮ ᱠᱚ ᱩᱫᱩᱜ ᱫᱟᱯᱮ ᱯᱨᱚᱴᱮᱥᱴ, ᱢᱟᱱᱮ ᱵᱷᱚᱫᱨᱚ ᱪᱷᱟᱯᱨᱤ ᱥᱚᱢᱚᱭ ᱯᱮ ᱩᱫᱩᱜ ᱠᱟᱫᱟ, ᱵᱚᱨᱚᱝ ᱢᱟ ᱧᱮᱧᱮᱞ ᱜᱮᱠᱚ ᱪᱟᱞᱟᱣ ᱠᱟᱱ ᱛᱟᱦᱮᱱ ᱦᱚᱲ᱾ ᱚᱱᱟ ᱥᱴᱮᱡᱽ ᱨᱮ ᱡᱩᱫᱤ ᱵᱚᱱ ᱧᱮᱞ ᱠᱷᱟᱡ ᱟᱭᱢᱟ ᱠᱚᱲᱟ ᱠᱚ ᱦᱟᱛ ᱛᱟᱹᱞᱤ ᱫᱟᱠᱚ, ᱛᱚ ᱤᱧ ᱡᱚᱠᱷᱚᱱ ᱯᱨᱚᱴᱮᱥᱴ ᱫᱚ ᱚᱠᱟᱨᱮ ᱩᱰᱩᱠᱚᱜ ᱠᱟᱱ ᱛᱟᱯᱮᱭᱟ? ᱥᱩᱫᱷᱩ ᱵᱟᱪᱷᱟᱣ ᱵᱟᱪᱷᱟᱣ ᱠᱟᱛᱮ ᱫᱷᱚᱨᱢᱚ ᱧᱮᱞᱛᱮ ᱱᱚᱝᱠᱟ ᱯᱨᱚᱴᱮᱥᱴ ᱯᱮ ᱩᱫᱩᱜᱟ, ᱱᱤᱭᱟᱹ ᱛᱚ I don't care ᱡᱮ ᱚᱠᱟ ᱞᱮᱠᱟ ᱟᱯᱮᱭᱟᱜ ᱢᱟᱭᱤᱱᱰ ᱥᱮᱴ ᱛᱟᱦᱮᱱ ᱠᱟᱱᱟ᱾ ᱡᱩᱫᱤ ᱯᱮ ᱩᱫᱩᱜ ᱠᱷᱟᱡ ᱯᱨᱚᱛᱤᱴᱤ ᱫᱤᱠ ᱜᱮ ᱩᱫᱩᱜ ᱯᱮ᱾ ᱟᱨ ᱥᱮᱠᱮᱱᱰ ᱟᱨ ᱢᱤᱫᱴᱮᱡ ᱩᱫᱟᱦᱚᱨᱚᱱ ᱡᱩᱫᱤ ᱵᱚᱱ ᱮᱢ ᱠᱷᱟᱡ, ᱡᱮ ᱢᱤᱫ ᱡᱟᱭᱜᱟ ᱨᱮ ᱧᱮᱞᱚᱜ ᱠᱟᱱᱟ ᱢᱤᱫᱴᱮᱡ ᱢᱟᱹᱡᱷᱤ, ᱡᱮᱠᱷᱟᱱᱮ ᱠᱷᱨᱤᱥᱴᱟᱱ ᱠᱚ ᱥᱚᱨᱦᱟᱭᱚᱜ ᱠᱟᱱ ᱛᱟᱦᱮᱱᱟ, ᱚᱱᱟ ᱡᱟᱭᱜᱟ ᱨᱮ ᱢᱟᱹᱡᱷᱤ ᱥᱟᱛᱮ ᱦᱚᱭᱛᱳ ᱠᱤᱪᱷᱩ ᱠᱟᱛᱷᱟ ᱵᱟᱛᱨᱟ ᱦᱩᱭ ᱞᱮᱱᱟ, ᱠᱤᱪᱷᱩ ᱠᱚ ᱢᱮᱱᱫᱟ ᱫᱟᱞ ᱛᱚᱞ, ᱫᱟᱞ ᱛᱚᱞ ᱫᱚ ᱵᱟᱹᱧ ᱢᱮᱱᱟ, ᱡᱟᱦᱟᱸ ᱞᱮᱠᱟ ᱦᱚᱭᱛᱳ ᱫᱷᱚᱥᱛᱟ ᱫᱷᱚᱥᱛᱤ ᱦᱩᱭ ᱞᱮᱱ ᱜᱮᱭᱟ᱾ ᱛᱚ ᱱᱤᱭᱟᱹ ᱦᱚᱸ ᱠᱤᱱᱛᱩ ᱢᱤᱫᱴᱮᱡ ᱟᱭᱢᱟ ᱞᱟᱹᱴᱩ ᱯᱨᱚᱥᱱᱚ ᱠᱚ ᱨᱟᱠᱟᱵ ᱮᱫᱟ, ᱱᱤᱭᱟᱹ ᱵᱤᱥᱚᱭ ᱛᱮᱦᱚᱸ ᱠᱤᱱᱛᱩ ᱯᱨᱚᱯᱟᱜᱚᱱᱰᱟ ᱪᱟᱞᱟᱜ ᱠᱟᱱᱟ᱾ ᱛᱚ ᱱᱤᱭᱟᱹ ᱨᱮᱱᱟᱜ ᱡᱚᱵᱟᱵ ᱦᱤᱥᱟᱹᱵ ᱛᱮ ᱱᱤᱭᱟᱹ ᱜᱤᱧ ᱢᱮᱱᱟ ᱡᱮ ᱤᱧ ᱢᱤᱫᱴᱮᱡ ᱵᱷᱤᱰᱤᱭᱳ ᱨᱮᱧ ᱞᱟᱹᱭ ᱠᱟᱫ ᱛᱟᱦᱮᱱᱟ ᱡᱮ ᱥᱟᱱᱛᱟᱞᱤ ᱥᱚᱨᱦᱟᱭ ᱟᱯᱰᱮᱴ ᱡᱮᱠᱷᱟᱱᱮ ᱢᱮᱱᱟᱜᱼᱟ, ᱚᱱᱟ ᱥᱚᱵ ᱥᱚᱢᱚᱭ ᱤᱧ ᱞᱟᱹᱭ ᱫᱚᱦᱚ ᱠᱟᱫᱟ ᱡᱮ ᱟᱵᱚᱨᱮᱱ ᱡᱮ ᱢᱟᱹᱡᱷᱤ ᱯᱨᱚᱫᱷᱟᱱ ᱢᱮᱱᱟᱜ ᱠᱚ, ᱩᱱᱠᱩ ᱫᱚ ᱫᱷᱚᱨᱢᱚ ᱥᱟᱞᱟᱜ, ᱫᱷᱚᱨᱢᱚ ᱵᱤᱥᱚᱭ ᱛᱮᱫᱚ ᱵᱟᱵᱚᱱ ᱥᱟᱞᱟᱜ ᱠᱚᱣᱟ, ᱩᱱᱠᱩ ᱫᱚ ᱡᱩᱫᱟᱹ ᱜᱮᱵᱚᱱ ᱫᱚᱦᱚ ᱠᱚᱣᱟ᱾ ᱠᱤᱱᱛᱩ ᱛᱟᱨᱯᱚᱨᱮ ᱦᱚᱸ ᱡᱩᱫᱤ ᱟᱭᱢᱟ ᱦᱚᱲ ᱡᱩᱫᱤ ᱯᱮ ᱢᱮᱱ ᱠᱷᱟᱡ ᱡᱮ ᱱᱚᱜᱼᱚᱭ ᱤᱱᱟᱹᱜ ᱯᱨᱚᱯᱟᱜᱚᱱᱰᱟ ᱪᱟᱞᱟᱜ ᱠᱟᱱᱟ ᱟᱨ ᱱᱩᱠᱩ ᱠᱷᱨᱤᱥᱴᱟᱱ ᱡᱮ ᱢᱮᱱᱟᱜ ᱠᱚ, ᱱᱩᱠᱩ ᱫᱚ ᱢᱟᱹᱡᱷᱤ ᱛᱷᱟᱱ ᱯᱨᱚᱛᱤ ᱫᱚ ᱪᱮᱫ ᱟᱥᱛᱷᱟ ᱵᱟᱠᱚ ᱫᱚᱦᱚᱭᱮᱫᱟ, ᱪᱮ ᱵᱤᱥᱥᱟᱥ ᱦᱚᱸ ᱵᱟᱠᱚ ᱫᱚᱦᱚᱭᱮᱫᱟ, ᱱᱤᱭᱟᱹ ᱚᱵᱷᱤᱡᱳᱜᱽ ᱡᱩᱫᱤ ᱩᱱᱠᱩ ᱪᱚᱴ ᱨᱮᱵᱚᱱ ᱫᱚᱦᱚᱭ ᱠᱷᱟᱡ, ᱛᱟᱦᱚᱞᱮ ᱱᱤᱭᱟᱹ ᱠᱟᱛᱷᱟ ᱦᱚᱸᱧ ᱢᱮᱱᱟ, ᱥᱩᱫᱷᱩ ᱚᱵᱷᱤᱡᱳᱜᱽ ᱫᱚ ᱪᱮᱫᱟᱜ ᱠᱷᱨᱤᱥᱴᱟᱱ ᱪᱚᱴ ᱨᱮᱜᱮ ᱵᱚᱱ ᱫᱚᱦᱚᱭᱮᱫᱟ? ᱠᱟᱨᱚᱱ ᱢᱤᱫ ᱡᱟᱭᱜᱟ ᱴᱷᱮᱡ ᱡᱩᱫᱤ ᱧᱮᱞᱚᱜ ᱠᱟᱱ ᱠᱷᱟᱡ ᱡᱮ ᱢᱤᱫᱴᱮᱡ ᱨᱤᱭᱮᱞ ᱜᱷᱚᱴᱚᱱᱟ ᱜᱤᱧ ᱢᱮᱱᱫᱟ ᱡᱮ ᱱᱚᱜᱼᱚᱭ ᱱᱟᱣᱟ ᱱᱟᱣᱟ ᱡᱟᱦᱟᱸᱭ ᱢᱟᱨᱟᱝ ᱵᱩᱨᱩ ᱠᱚ ᱦᱟᱛᱟᱣ ᱮᱫᱟ, ᱱᱤᱞ ᱡᱷᱟᱱᱰᱤ ᱥᱮ ᱦᱟᱹᱨᱭᱟᱹᱲ ᱡᱷᱟᱱᱰᱤ ᱡᱮᱴᱟ ᱢᱮᱱᱟᱜᱼᱟ, ᱥᱚᱵᱩᱡ ᱡᱷᱟᱱᱰᱤ, ᱩᱱᱠᱩ ᱡᱚᱠᱷᱚᱱ ᱱᱟᱣᱟ ᱱᱟᱣᱟ ᱢᱟᱨᱟᱝ ᱵᱩᱨᱩ ᱨᱮᱠᱚ ᱪᱟᱞᱟᱣ ᱠᱟᱱ ᱛᱟᱦᱮᱱᱟ, ᱛᱚ ᱢᱤᱫ ᱠᱷᱮᱛᱨᱮ ᱧᱮᱞ ᱮᱱᱟ ᱡᱮ ᱢᱤᱫ ᱡᱟᱭᱜᱟ ᱨᱮ ᱱᱚᱝᱠᱟ ᱱᱟᱣᱟ ᱜᱮ ᱡᱚᱠᱷᱚᱱ ᱥᱟᱱᱛᱟᱲᱤᱭᱟᱜ ᱥᱚᱨᱦᱟᱭ ᱦᱩᱭᱩᱜᱼᱟ, ᱚᱱᱟ ᱥᱚᱨᱦᱟᱭ ᱨᱮ ᱪᱤᱠᱟᱹᱭᱟᱠᱚ, ᱵᱟᱹᱭ ᱵᱟᱹᱭᱛᱮ ᱪᱟᱸᱫᱟ ᱠᱚᱠᱚ ᱨᱟᱠᱟᱵᱟ, ᱢᱤᱫ ᱴᱷᱮᱡᱚᱜᱼᱟ ᱠᱚ᱾ ᱛᱚ ᱤᱧ ᱡᱚᱠᱷᱚᱱ ᱩᱱᱠᱩ ᱢᱟᱨᱟᱝ ᱵᱩᱨᱩ ᱢᱤᱫ ᱴᱷᱮᱡ ᱥᱮᱞᱮᱫ ᱵᱟᱠᱚ ᱢᱮᱱᱮᱫ ᱠᱟᱱ ᱛᱟᱦᱮᱱᱟ᱾ ᱛᱚ ᱯᱚᱨᱚᱵᱚᱨᱛᱤ ᱡᱚᱠᱷᱚᱱ ᱧᱮᱞ ᱮᱱᱟ ᱡᱮ ᱟᱭᱢᱟ ᱨᱚᱠᱚᱢ ᱪᱟᱯ ᱡᱚᱠᱷᱚᱱ ᱩᱱᱠᱩ ᱴᱷᱮᱱ ᱯᱟᱲᱟᱣ ᱮᱱᱟ, ᱩᱱᱠᱩ ᱦᱚᱸ ᱡᱚᱠᱷᱚᱱ ᱵᱟᱫᱽᱫᱷᱚ ᱦᱚᱭᱮ ᱠᱤᱱᱛᱩ ᱚᱱᱟ ᱢᱟᱹᱡᱷᱤ ᱛᱷᱟᱱ ᱨᱮ ᱥᱩᱨᱩᱜ ᱠᱚ ᱮᱦᱚᱵ ᱮᱱᱟ᱾ ᱛᱚ ᱡᱩᱫᱤ ᱚᱱᱟ ᱵᱤᱥᱚᱭ ᱡᱩᱫᱤ ᱵᱚᱱ ᱧᱮᱞ ᱞᱮᱠᱷᱟᱡ ᱡᱮ ᱩᱱᱠᱩ ᱢᱟ ᱴᱷᱤᱠ ᱜᱮ ᱠᱳᱱᱳ ᱠᱟᱨᱚᱱ ᱞᱟᱹᱜᱤᱫ ᱚᱱᱟ ᱢᱟᱹᱡᱷᱤ ᱛᱷᱟᱱ ᱢᱟᱠᱚ ᱥᱩᱨᱩᱜ ᱠᱟᱱ ᱜᱮ, ᱠᱤᱱᱛᱩ ᱩᱱᱠᱩᱣᱟᱜ ᱢᱤᱫ ᱡᱮ ᱵᱷᱤᱛᱨᱤ ᱠᱷᱚᱡ ᱡᱮ ᱢᱤᱫᱴᱮᱱ ᱨᱤᱭᱮᱞ ᱨᱮᱥᱯᱮᱠᱴ ᱦᱤᱡᱩᱜᱼᱟ ᱢᱟᱹᱡᱷᱤ ᱯᱨᱚᱛᱤ, ᱢᱟᱹᱡᱷᱤ ᱛᱷᱟᱱ ᱯᱨᱚᱛᱤ, ᱚᱱᱟ ᱨᱮᱥᱯᱮᱠᱴ ᱠᱤᱱᱛᱩ ᱵᱟᱹᱱᱩᱜᱼᱟ᱾ ᱨᱮᱥᱯᱮᱠᱴ ᱧᱮᱞᱚᱜ ᱠᱟᱱᱟ ᱡᱮ ᱟᱠᱚᱣᱟᱜ ᱡᱮ ᱚᱱᱟ ᱦᱟᱹᱨᱭᱟᱹᱲ ᱡᱷᱟᱹᱱᱰᱤ ᱢᱮᱱᱟᱜᱼᱟ, ᱚᱱᱟ ᱞᱟᱛᱟᱨ ᱨᱮ ᱡᱮ ᱢᱤᱫᱴᱮᱱ ᱛᱷᱟᱱ ᱢᱮᱱᱟᱜᱼᱟ, ᱚᱱᱟ ᱛᱷᱟᱱ ᱯᱨᱚᱛᱤ ᱠᱤᱱᱛᱩ ᱩᱱᱠᱩᱣᱟᱜ ᱯᱩᱨᱟᱹ ᱨᱮᱥᱯᱮᱠᱴ ᱢᱮᱱᱟᱜ ᱛᱟᱠᱚᱣᱟ᱾ ᱪᱮᱫ ᱱᱤᱛᱚᱜ ᱦᱚᱸᱯᱮ ᱢᱮᱱᱟ ᱡᱮ ᱠᱷᱨᱤᱥᱴᱟᱱ ᱜᱮ ᱥᱩᱫᱷᱩ ᱢᱟᱛᱨᱚ ᱚᱱᱟ ᱢᱟᱹᱡᱷᱤ ᱛᱷᱟᱱ ᱨᱮᱠᱚ ᱪᱷᱤ ᱦᱤᱨᱠᱟᱹ ᱛᱷᱩᱣᱟᱜ ᱠᱟᱱᱟ? ᱡᱩᱫᱤ ᱛᱟᱭ ᱜᱮ ᱦᱩᱭᱩᱜ ᱠᱷᱟᱡ, ᱛᱟᱦᱚᱞᱮ ᱪᱮᱫᱟᱜ ᱱᱤᱛᱚᱜ ᱦᱚᱸ ᱚᱱᱟ ᱡᱟᱦᱮᱨ ᱜᱚᱰᱟ ᱨᱮ ᱟᱭᱢᱟ ᱡᱟᱭᱜᱟ ᱨᱮ ᱧᱮᱞᱚᱜ ᱠᱟᱱᱟ ᱡᱮ ᱢᱩᱨᱛᱤ ᱠᱚᱠᱚ ᱨᱟᱠᱟᱵᱮᱫ ᱠᱚᱣᱟ, ᱥᱤᱵ, ᱜᱚᱱᱮᱥ, ᱯᱟᱨᱵᱚᱛᱤ, ᱱᱩᱠᱩ ᱠᱚᱠᱚ ᱛᱟᱦᱮᱱ ᱠᱟᱱᱟ? ᱱᱤᱭᱟᱹ ᱠᱚ ᱛᱚ ᱚᱠᱟ ᱦᱤᱥᱟᱹᱵ ᱛᱮ ᱡᱩᱠᱛᱤ ᱢᱟ ᱵᱟᱹᱧ ᱧᱮᱞᱮᱫ ᱠᱟᱱ᱾ ᱛᱮᱦᱮᱧ ᱡᱟᱦᱟᱸᱭ ᱜᱮ ᱯᱨᱚᱯᱟᱜᱚᱱᱰᱟ ᱯᱮ ᱪᱷᱚᱲᱟᱣ ᱮᱫᱟ, ᱥᱮ ᱫᱤᱞᱤᱯ ᱥᱚᱨᱮᱱᱟᱜ ᱚᱱᱟ ᱴᱨᱮᱱᱰᱤᱝ ᱵᱷᱤᱰᱤᱭᱳ ᱜᱮ ᱡᱩᱫᱤ ᱵᱚᱱ ᱧᱮᱞ ᱞᱮᱠᱷᱟᱡ, ᱚᱱᱟ ᱦᱤᱥᱟᱹᱵ ᱛᱮᱢᱟ ᱧᱮᱞᱚᱜ ᱠᱟᱱ ᱡᱮ ᱫᱤᱞᱤᱯ ᱥᱚᱨᱮᱱ ᱚᱱᱟ ᱡᱟᱦᱮᱨ ᱛᱷᱟᱱ ᱠᱚᱨᱮ ᱯᱨᱚᱛᱷᱚᱢ ᱨᱮᱜᱮᱢ ᱧᱮᱞᱮᱭᱟ ᱛᱩᱢᱫᱟᱜ ᱮ ᱜᱚᱜ ᱫᱚᱦᱚ ᱠᱟᱫᱟ, ᱛᱟᱨᱯᱚᱨᱮ ᱦᱟᱺᱰᱤ ᱚᱱᱟ ᱯᱷᱩᱲᱩᱜ ᱱᱤᱭᱟᱹ ᱪᱚᱰᱚᱨ ᱫᱟᱭ᱾ ᱱᱤᱭᱟᱹ ᱠᱚᱜᱮ ᱵᱚᱱ ᱧᱮᱞ ᱧᱟᱢᱟ᱾ ᱫᱤᱞᱤᱯ ᱥᱚᱨᱮᱱ ᱨᱮᱱ ᱜᱤᱫᱽᱨᱟᱹ ᱠᱚᱜᱮ ᱯᱨᱚᱛᱷᱚᱢ ᱨᱮ ᱚᱞᱪᱤᱠᱤ ᱢᱚᱡᱽ ᱛᱮᱠᱚ ᱥᱤᱠᱷᱱᱟᱹᱛᱚᱜᱼᱟ᱾ ᱠᱟᱨᱚᱱ ᱫᱤᱞᱤᱯ ᱥᱚᱨᱮᱱ ᱞᱮᱠᱟ ᱡᱟᱦᱟᱸᱭ ᱜᱮ ᱢᱮᱱᱟᱜ ᱯᱮᱭᱟ, ᱡᱟᱦᱟᱸᱭ ᱜᱮ ᱚᱱᱠᱟᱱᱟᱜ ᱯᱨᱚᱯᱟᱜᱚᱱᱰᱟ ᱯᱮ ᱫᱚᱦᱚᱭ ᱫᱟᱯᱮ, ᱟᱯᱮ ᱫᱚ ᱵᱷᱟᱭ ᱚᱱᱟ ᱢᱳᱵᱟᱭᱤᱞ ᱨᱮ ᱵᱳᱛᱟᱢ ᱥᱮᱸᱫᱽᱨᱟ ᱛᱮᱜᱮ ᱯᱮ ᱛᱷᱟᱠᱟᱣ ᱠᱟᱱᱟ᱾ ᱪᱮᱫᱟᱜ ᱢᱳᱵᱟᱭᱤᱞ ᱨᱮ ᱵᱳᱛᱟᱢ ᱵᱟᱹᱱᱩᱜᱼᱟ, ᱱᱤᱭᱟᱹ ᱠᱚᱜᱮ ᱯᱮ ᱨᱚᱲ ᱮᱫᱟ᱾ ᱠᱟᱨᱚᱱ ᱱᱤᱭᱟᱹ ᱡᱮᱱᱟᱨᱮᱥᱚᱱ ᱨᱮ ᱪᱮᱫ ᱟᱯᱰᱮᱴ ᱮ ᱠᱷᱚᱡᱚᱜ ᱠᱟᱱᱟ, ᱱᱤᱭᱟᱹ ᱠᱚ ᱵᱤᱥᱚᱭ ᱛᱮᱫᱚ ᱨᱚᱲ ᱨᱮᱱᱟᱜ ᱵᱟᱯᱮ ᱪᱮᱥᱴᱟᱭᱮᱫᱟ᱾ ᱟᱨ ᱱᱤᱭᱟᱹ ᱵᱷᱤᱰᱤᱭᱳ ᱧᱮᱞ ᱯᱚᱨ ᱡᱩᱫᱤ ᱫᱤᱞᱤᱯ ᱥᱚᱨᱮᱱᱮ ᱢᱮᱱ ᱠᱷᱟᱱ ᱡᱮ ᱛᱤᱦᱤᱧ ᱜᱟᱯᱟ ᱨᱮᱱ ᱜᱤᱫᱽᱨᱟᱹ ᱟᱯᱮ ᱫᱚ ᱪᱮᱫ ᱯᱮ ᱵᱟᱲᱟᱭᱟ? ᱛᱟᱦᱞᱮ ᱟᱸᱡᱚᱢ ᱢᱮ ᱫᱤᱞᱤᱯ ᱥᱚᱨᱮᱱ, ᱟᱢ ᱡᱮ ᱵᱷᱤᱛᱨᱤ ᱵᱷᱤᱛᱨᱤ ᱱᱚᱜᱼᱚᱭ ᱮᱠᱥ ᱥᱳᱞᱡᱟᱨ ᱨᱮᱱᱟᱜ ᱢᱤᱫᱴᱮᱱ ᱚᱦᱚᱝᱠᱟᱨᱮᱢ ᱫᱚᱦᱚᱭᱮᱫᱟ ᱡᱮ ᱤᱧ ᱥᱚᱢᱟᱡᱽ ᱨᱮ ᱱᱚᱜᱼᱚᱭ 25% ᱤᱧ ᱫᱟᱱ ᱮᱫᱟ, ᱛᱟᱦᱞᱮ ᱱᱤᱭᱟᱹ ᱵᱤᱥᱚᱭ ᱛᱮ ᱟᱸᱡᱚᱢ ᱠᱟᱜ ᱟᱢ ᱡᱮ ᱱᱚᱜᱼᱚᱭ ᱛᱤᱦᱤᱧ ᱥᱚᱢᱟᱡᱽ ᱨᱮ ᱟᱭᱢᱟ ᱠᱚᱲᱟ ᱠᱩᱲᱤ ᱢᱮᱱᱟᱜ ᱠᱚᱣᱟ ᱡᱟᱦᱟᱸᱭ ᱠᱳᱪᱤᱝ ᱥᱮᱱᱴᱟᱨ ᱨᱮ ᱥᱩᱫᱷᱩ ᱢᱟᱛᱨᱚ ᱚᱱᱟ ᱨᱟᱡᱽᱱᱤᱛᱤ ᱨᱮᱱᱟᱜ ᱫᱟᱞᱟᱞ ᱠᱷᱟᱹᱛᱤᱨ ᱠᱤᱱᱛᱩ ᱪᱟᱹᱠᱨᱤ ᱠᱷᱚᱱ ᱠᱚ ᱵᱚᱧᱪᱤᱛᱚᱜ ᱠᱟᱱᱟ᱾ ᱯᱨᱚᱛᱤᱴᱤ ᱠᱚᱴᱷᱟ ᱨᱮᱜᱮ ᱠᱚ ᱧᱮᱞᱚᱜ ᱠᱟᱱᱟ, ᱵᱚᱧᱪᱤᱛᱚ ᱪᱟᱵᱟᱜ ᱠᱟᱱᱟ ᱠᱚ᱾ ᱩᱱᱠᱩ ᱠᱚᱲᱟ ᱠᱩᱲᱤ ᱦᱚᱸ ᱡᱮ ᱫᱳᱥ ᱵᱷᱩᱠᱛᱤ ᱢᱮᱱᱟᱜ ᱛᱟᱠᱚᱣᱟ, ᱩᱱᱠᱩ ᱦᱚᱸ ᱡᱩᱫᱤ ᱛᱤᱦᱤᱧ ᱪᱟᱹᱠᱨᱤ ᱠᱚᱠᱚ ᱧᱟᱢ ᱞᱮᱠᱷᱟᱡ, ᱛᱟᱦᱞᱮ ᱟᱢ ᱞᱮᱠᱟ ᱟᱭᱢᱟ ᱯᱟᱨᱥᱮᱱᱴᱮᱡᱽ ᱦᱤᱥᱟᱹᱵ ᱛᱮ ᱫᱤᱞᱤᱯ ᱥᱚᱨᱮᱱ ᱠᱚ ᱩᱰᱩᱠᱚᱜᱼᱟ ᱦᱟᱡᱟᱨ ᱦᱟᱡᱟᱨ ᱴᱤ, ᱠᱤᱱᱛᱩ ᱟᱢ ᱞᱮᱠᱟ ᱱᱤᱱᱟᱹᱜ ᱰᱷᱳᱞ ᱫᱚ ᱵᱟᱠᱚ ᱯᱤᱴᱟᱹᱣᱟ᱾ ᱠᱟᱨᱚᱱ ᱟᱢ ᱡᱮᱵᱷᱟᱵᱮ ᱰᱷᱳᱞᱮᱢ ᱯᱤᱴᱟᱹᱣ ᱫᱟ, ᱫᱷᱚᱨᱢᱚ ᱠᱷᱟᱹᱛᱤᱨ ᱯᱨᱚᱯᱟᱜᱚᱱᱰᱟᱢ ᱨᱟᱠᱟᱵ ᱟᱠᱟᱫᱟ, ᱚᱱᱟ ᱦᱤᱥᱟᱹᱵ ᱛᱮ ᱩᱱᱠᱩ ᱫᱚ ᱡᱟᱥᱴᱤᱥ ᱫᱚ ᱵᱟᱠᱚ ᱧᱟᱢᱟ᱾ ᱱᱤᱭᱟᱹ ᱠᱚ ᱵᱤᱥᱚᱭ ᱛᱮ ᱡᱩᱫᱤ ᱥᱚᱵ ᱥᱚᱢᱚᱭ ᱨᱚᱲ ᱠᱷᱟᱡ, ᱡᱟᱥᱴᱤᱥ ᱫᱚ ᱵᱟᱠᱚ ᱧᱟᱢᱟ᱾ ᱡᱩᱫᱤ ᱠᱚ ᱧᱟᱢ ᱠᱷᱟᱡ, ᱟᱵᱚᱣᱟᱜ ᱡᱳᱴ ᱞᱟᱜᱟᱜᱼᱟ᱾ ᱟᱪᱪᱷᱟ, ᱚᱱᱟᱴᱟᱜ ᱤᱧ ᱟᱲᱟᱜ ᱠᱮᱫᱟ ᱢᱤᱫᱴᱮᱡ ᱵᱷᱤᱰᱤᱭᱳ ᱨᱮᱦᱚᱸ, ᱡᱮᱠᱷᱟᱱᱮ ᱫᱤᱞᱤᱯ ᱥᱚᱨᱮᱱᱮ ᱢᱮᱱ ᱠᱮᱫᱟ ᱡᱮ ᱟᱵᱚᱣᱟᱜ ᱡᱮ ᱱᱚᱜᱼᱚᱭ ᱥᱤᱴ ᱱᱤᱭᱮ ᱤᱱᱟᱹᱜ ᱠᱟᱛᱷᱟ ᱨᱟᱠᱟᱵᱚᱜ ᱠᱟᱱᱟ, ᱟᱵᱚᱣᱟᱜ ᱮᱥᱴᱤ ᱠᱳᱴᱟ ᱠᱚ ᱱᱤᱭᱮ, ᱛᱟᱦᱞᱮ ᱟᱵᱚ ᱱᱤᱭᱟᱹ ᱵᱤᱥᱚᱭ ᱛᱮᱦᱚᱸ ᱵᱚᱱ ᱯᱨᱚᱢᱟᱱᱟ ᱡᱮ ᱱᱚᱜᱼᱚᱭ ᱡᱮᱱᱟᱨᱮᱞ ᱦᱤᱥᱟᱹᱵ ᱛᱮᱦᱚᱸ ᱠᱤᱱᱛᱩ ᱟᱵᱚ ᱟᱭᱢᱟ ᱪᱟᱹᱠᱨᱤ ᱨᱮᱵᱚᱱ ᱮᱞᱟᱣᱟ ᱟᱨ ᱢᱚᱡᱽ ᱛᱮᱜᱮ ᱚᱸᱰᱮ ᱠᱷᱚᱡ ᱠᱤᱱᱛᱩ ᱡᱮᱱᱟᱨᱮᱞ ᱦᱤᱥᱟᱹᱵ ᱛᱮᱦᱚᱸ ᱵᱚᱱ ᱞᱟᱹᱲᱦᱟᱹᱭᱟ ᱟᱨ ᱚᱸᱰᱮ ᱠᱷᱚᱡ ᱠᱤᱱᱛᱩ ᱟᱵᱚ ᱪᱟᱹᱠᱨᱤ ᱵᱚᱱ ᱦᱟᱛᱟᱣᱟ, ᱱᱤᱭᱟᱹ ᱨᱮᱱᱟᱜ ᱡᱳᱜᱽᱜᱚᱛᱟ ᱦᱚᱸ ᱟᱵᱚ ᱵᱚᱱ ᱫᱚᱦᱚᱭᱟ ᱵᱚᱱ᱾ ᱟᱨ ᱱᱤᱭᱟᱹ ᱠᱟᱛᱷᱟ ᱢᱚᱡᱽ ᱜᱮ ᱨᱚᱲ ᱠᱟᱫᱟ, ᱠᱤᱱᱛᱩ ᱱᱤᱭᱟᱹ ᱠᱟᱛᱷᱟ ᱢᱮᱱ ᱯᱚᱨ ᱫᱤᱞᱤᱯ ᱥᱚᱨᱮᱱᱟᱜ ᱮᱢᱚᱱ ᱵᱷᱟᱵᱮ ᱱᱤᱡᱮᱨ ᱯᱨᱚᱛᱤ ᱮᱴᱤᱴᱤᱭᱩᱰ ᱮ ᱟᱹᱜᱩᱭᱮᱫᱟ ᱡᱮ ᱤᱧ ᱠᱷᱚᱡ ᱫᱚ ᱟᱨ ᱚᱠᱚᱭ, ᱤᱧ ᱜᱮ ᱢᱤᱫᱴᱮᱱ ᱱᱟᱣᱟ ᱤᱭᱩᱱᱤᱠ ᱠᱟᱛᱷᱟᱧ ᱱᱚᱝᱠᱟᱧ ᱨᱚᱲ ᱦᱚᱪᱚ ᱠᱮᱫᱟ᱾ ᱛᱟᱦᱚᱞᱮ ᱫᱤᱞᱤᱯ ᱥᱚᱨᱮᱱ, ᱟᱸᱡᱚᱢ ᱫᱚᱦᱚ ᱠᱟᱢ᱾ ᱤᱧ ᱡᱚᱠᱷᱚᱱ ᱠᱞᱟᱥ 6 ᱥᱮ 7 ᱨᱮᱧ ᱛᱟᱦᱮᱸ ᱠᱟᱱᱟ, ᱤᱧ ᱡᱚᱠᱷᱚᱡ ᱤᱧᱟᱹᱜ ST certificate ᱵᱟᱝ ᱛᱟᱦᱮᱸ ᱠᱟᱱᱛᱮ ST ᱥᱩᱵᱤᱫᱷᱟ ᱢᱤᱫᱴᱮᱡ ᱡᱤᱱᱤᱥ ᱠᱷᱚᱡ ᱠᱤᱱᱛᱩᱧ ᱵᱚᱧᱪᱤᱛᱚ ᱞᱮᱱᱟ᱾ ᱟᱨ ᱤᱧ ᱡᱚᱠᱷᱚᱡ ᱠᱷᱚᱱ ᱱᱤᱭᱟᱹ ᱵᱤᱥᱚᱭ ᱛᱮ ᱵᱚᱦᱚᱜ ᱨᱮ ᱡᱮᱫ ᱤᱧ ᱫᱚᱦᱚ ᱟᱠᱟᱫ ᱛᱟᱦᱮᱱᱟ ᱡᱮ ᱤᱧ ᱛᱤᱱᱟᱹᱜ ᱫᱤᱱ ᱱᱤᱡᱮ ᱵᱷᱤᱛᱨᱤ ᱨᱮ ᱚᱱᱟ ᱠᱚ ᱠᱳᱣᱟᱞᱤᱴᱤ ᱵᱟᱹᱧ ᱰᱮᱵᱷᱞᱚᱯ ᱫᱟ, ᱢᱚᱡᱽ ᱛᱮ ᱵᱟᱹᱧ ᱰᱮᱵᱷᱞᱚᱯ ᱦᱚᱪᱚ ᱫᱟᱲᱮᱭᱟᱜ ᱠᱟᱱᱟ, ᱡᱮ ᱡᱟᱛᱮ ᱤᱧ ᱵᱷᱚᱵᱤᱥᱥᱚᱛ ᱨᱮᱦᱚᱸ ᱠᱤᱝᱵᱟ ᱠᱳᱱᱳ ᱫᱤᱱ ᱦᱚᱸ ᱤᱧ ᱥᱟᱛᱮ ᱡᱟᱦᱟᱸᱭ ᱜᱮ ᱦᱩᱭ, ᱡᱟᱦᱟᱱᱟᱜ ᱜᱮ ᱦᱩᱭ ᱦᱚᱪᱚᱜ ᱜᱮ, ᱡᱟᱛᱮ ᱤᱧ ST certificate ᱡᱟᱛᱮ ᱫᱚᱨᱠᱟᱨ ᱵᱟᱝ ᱯᱟᱲᱟᱣ ᱤᱧ, ᱚᱱᱠᱟᱱᱟᱜ ᱠᱳᱣᱟᱞᱤᱴᱤ ᱜᱮ ᱠᱤᱱᱛᱩ ᱱᱤᱡᱮᱨ ᱢᱚᱫᱽᱫᱷᱮ ᱰᱮᱵᱷᱞᱚᱯ ᱨᱮᱱᱟᱜ ᱤᱧ ᱪᱮᱥᱴᱟᱭᱟ᱾ ᱟᱨ ᱟᱥᱟ ᱠᱚᱨᱤ ᱦᱚᱭᱛᱳ ᱚᱱᱟ ᱠᱚ ᱰᱟᱦᱟᱨ ᱜᱮ ᱯᱟᱸᱡᱟ ᱨᱮ ᱢᱤᱱᱟᱹᱧᱟ᱾ ᱠᱤᱱᱛᱩ ᱱᱤᱭᱟᱹ ᱠᱟᱛᱷᱟ ᱫᱚᱧ ᱞᱟᱹᱭ ᱫᱟᱲᱮᱭᱟᱜᱼᱟ ᱡᱮ ST certificate ᱫᱚ ᱵᱟᱝ ᱞᱟᱜᱟᱣ ᱤᱧᱟᱹ, ᱟᱨ ᱤᱧᱟᱹᱜ ᱠᱚᱯᱟᱞ ᱨᱮ ᱡᱟᱛᱮ ᱚᱞ ᱵᱟᱝ ᱛᱟᱦᱮᱱ, ᱠᱤᱝᱵᱟ ᱡᱟᱦᱟᱸᱭ ᱜᱮ ᱡᱮᱠᱳᱱᱳ ᱡᱟᱹᱛ ᱜᱮ ᱡᱟᱛᱮ ᱧᱮᱞ ᱠᱟᱛᱮ ᱵᱟᱭ ᱢᱮᱱ ᱡᱮ ᱱᱩᱭ ᱫᱚ ST ᱥᱩᱡᱳᱜᱽ ᱥᱩᱵᱤᱫᱷᱟ ᱦᱟᱛᱟᱣ ᱠᱟᱛᱮ ᱦᱮᱡ ᱟᱠᱟᱱᱟ, ᱟᱨ ᱚᱱᱟ ᱨᱮᱱᱟᱜ ᱡᱮᱫ ᱠᱤᱱᱛᱩ ᱟᱭᱢᱟ ᱫᱤᱱ ᱨᱮᱜᱮ ᱤᱧᱟᱹᱜ ᱵᱚᱦᱚᱜ ᱨᱮ ᱢᱮᱱᱟᱜ ᱛᱤᱧᱟᱹ᱾ ᱛᱟᱭ ᱫᱤᱞᱤᱯ ᱥᱚᱨᱮᱱ, ᱟᱞᱚᱢ ᱢᱮᱱᱟ ᱡᱮ ᱟᱢᱜᱮ ᱟᱹᱰᱤ ᱤᱭᱩᱱᱤᱠ ᱠᱚᱱᱴᱮᱱᱴ ᱮᱢ ᱩᱰᱩᱠ ᱮᱫᱟ᱾ ᱛᱟᱭ ᱥᱚᱢᱟᱡᱽ ᱨᱮ ᱡᱮ ᱠᱳᱱᱳ ᱫᱷᱚᱨᱢᱚ ᱠᱷᱟᱹᱛᱤᱨ ᱠᱤᱝᱵᱟ ᱡᱮ ᱡᱤᱱᱤᱥ ᱠᱚ ᱠᱷᱟᱹᱞᱤ ᱟᱵᱚᱣᱟᱜ ᱥᱟᱱᱛᱟᱞ ᱦᱚᱭᱮ ᱥᱟᱱᱛᱟᱞ ᱡᱟᱹᱛᱤ ᱯᱨᱚᱛᱤ ᱵᱤᱵᱷᱮᱫ ᱮ ᱨᱟᱠᱟᱵᱟ, ᱱᱤᱭᱟᱹ ᱠᱚ ᱯᱨᱚᱯᱟᱜᱚᱱᱰᱟ ᱫᱚ ᱟᱞᱮ ᱮᱞᱟᱣ ᱜᱮ ᱵᱟᱞᱮ ᱮᱞᱟᱣᱟ᱾ ᱛᱟᱭ ᱵᱷᱟᱨᱚᱛ ᱨᱮᱱᱟᱜ ᱥᱚᱝᱵᱤᱫᱷᱟᱱ ᱨᱮ ᱱᱤᱭᱟᱹ ᱦᱮᱰᱞᱟᱭᱤᱱ ᱛᱤᱱᱟᱹᱜ ᱫᱤᱱ ᱫᱷᱚᱨᱮ ᱛᱟᱦᱮᱱ ᱠᱟᱱᱟ ᱡᱮ ᱵᱷᱟᱨᱚᱛ ᱠᱮ ᱥᱚᱨᱵᱚᱵᱷᱳᱣᱢᱚ ᱥᱚᱢᱟᱡᱽᱛᱟᱱᱛᱨᱤᱠ ᱫᱷᱚᱨᱢᱚᱱᱤᱨᱚᱯᱮᱠᱠᱷᱚ ᱜᱚᱱᱚᱛᱟᱱᱛᱨᱤᱠ ᱯᱨᱚᱡᱟᱛᱚᱱᱛᱨᱚ ᱦᱤᱥᱟᱹᱵᱮ ᱜᱚᱲᱮ ᱛᱳᱞᱟ, ᱱᱤᱭᱟᱹ ᱞᱟᱭᱤᱱ ᱛᱤᱱᱟᱹᱜ ᱫᱤᱱ ᱫᱷᱚᱨᱮ ᱛᱟᱦᱮᱱ ᱠᱟᱱᱟ, ᱤᱱᱟᱹᱜ ᱫᱤᱱ ᱫᱷᱚᱨᱮ ᱱᱚᱜᱼᱚᱭ ᱥᱚᱢᱟᱡᱽ ᱨᱮ ᱡᱟ ᱯᱨᱚᱯᱟᱜᱚᱱᱰᱟ ᱪᱟᱞᱟᱜ ᱠᱟᱱᱟ, ᱱᱤᱭᱟᱹ ᱠᱚ ᱵᱷᱟᱭᱨᱟᱥ ᱡᱟ ᱪᱟᱞᱟᱜ ᱠᱟᱱᱟ, ᱱᱤᱭᱟᱹ ᱠᱚ ᱡᱤᱱᱤᱥ ᱫᱚ ᱟᱞᱮ ᱫᱚ ᱵᱟᱞᱮ ᱥᱟᱦᱟᱣᱟ, ᱱᱤᱭᱟᱹ ᱠᱚ ᱵᱤᱨᱩᱫᱽᱫᱷᱮ ᱠᱤᱝᱵᱟ ᱯᱨᱚᱴᱮᱥᱴ ᱫᱚᱞᱮ ᱩᱫᱩᱜ ᱜᱮᱭᱟᱞᱮ᱾ ᱟᱨ ᱫᱤᱞᱤᱯ ᱥᱚᱨᱮᱱ ᱨᱮᱱ ᱜᱤᱫᱽᱨᱟᱹ ᱢᱮᱱᱟᱜ ᱠᱚᱛᱟᱭᱟ, ᱚᱱᱟ ᱞᱟᱹᱜᱤᱫ ᱜᱮ ᱱᱤᱭᱟᱹᱧ ᱢᱮᱱ ᱠᱮᱫᱟ, ᱠᱟᱨᱚᱱ ᱫᱤᱞᱤᱯ ᱥᱚᱨᱮᱱ ᱟᱭᱟᱜ ᱜᱤᱫᱽᱨᱟᱹ ᱛᱷᱨᱩ ᱛᱮᱜᱮ ᱦᱟᱸᱜ ᱵᱩᱡᱷᱟᱹᱣ ᱴᱷᱤᱠᱟ ᱡᱮ ᱱᱤᱭᱩ ᱡᱮᱱᱟᱨᱮᱥᱚᱱ ᱨᱮᱱᱟᱜ ᱯᱚᱨᱤᱵᱚᱨᱛᱚᱱ ᱚᱠᱟ ᱴᱟᱭᱤᱯ ᱠᱟᱱᱟ᱾ ᱟᱨ ᱫᱤᱞᱤᱯ ᱥᱚᱨᱮᱱ ᱞᱮᱠᱟ ᱡᱟᱦᱟᱸᱭ ᱜᱮ ᱢᱮᱱᱟᱜ ᱯᱮᱭᱟ ᱡᱮ ᱱᱚᱝᱠᱟᱱᱟᱜ ᱢᱤᱫᱴᱮᱡ ᱮᱴᱤᱴᱤᱭᱩᱰ ᱠᱤᱝᱵᱟ ᱯᱨᱚᱯᱟᱜᱚᱱᱰᱟ ᱯᱮ ᱩᱫᱩᱜ ᱮᱫᱟ ᱡᱮ ᱟᱞᱮ ᱠᱷᱚᱡ ᱜᱮ ᱟᱨ ᱚᱠᱚᱭ, ᱛᱟᱦᱞᱮ ᱟᱯᱮ ᱜᱮ ᱱᱤᱭᱟᱹ ᱠᱟᱛᱷᱟᱧ ᱢᱮᱛᱟ ᱯᱮᱭᱟ ᱡᱮ ᱮᱢᱚᱱ ᱵᱷᱟᱵᱮ ᱱᱚᱝᱠᱟ ᱵᱷᱤᱰᱤᱭᱳ ᱛᱮᱭᱟᱨ ᱯᱮ ᱡᱟᱛᱮ ᱥᱚᱢᱟᱡᱽ ᱨᱮᱱ ᱠᱤᱝᱵᱟ ᱫᱤᱥᱚᱢ ᱨᱮᱱ ᱯᱨᱚᱛᱤᱴᱤ ᱥᱟᱱᱛᱟᱞᱤ ᱡᱟᱛᱮ ᱯᱚᱨᱤᱵᱟᱨ ᱢᱤᱫ ᱥᱟᱛᱮ ᱫᱩᱲᱩᱵ ᱠᱟᱛᱮ ᱡᱩᱫᱤ ᱚᱱᱟ ᱠᱚ ᱵᱷᱤᱰᱤᱭᱳ ᱠᱚ ᱧᱮᱞ ᱫᱟᱲᱮᱭᱟᱜ ᱠᱷᱟᱡ, ᱱᱚᱝᱠᱟᱱ ᱠᱚᱱᱴᱮᱱᱴ ᱯᱮ ᱟᱹᱜᱩᱭᱟ ᱡᱟᱛᱮ ᱯᱨᱚᱛᱤᱴᱤ ᱦᱚᱲ ᱞᱟᱹᱜᱤᱫ ᱜᱮ ᱡᱟᱛᱮ ᱠᱟᱨᱡᱚᱠᱚᱨ ᱞᱟᱜᱟᱜ, ᱚᱱᱠᱟᱱ ᱵᱷᱤᱰᱤᱭᱳ ᱡᱩᱫᱤ ᱯᱮ ᱛᱮᱭᱟᱨ ᱠᱷᱟᱡ, ᱛᱟᱦᱞᱮᱧ ᱢᱮᱛᱟ ᱯᱮᱭᱟ ᱡᱮ ᱱᱚᱝᱠᱟᱱ ᱠᱚᱱᱴᱮᱱᱴ ᱛᱮᱭᱟᱨ ᱞᱟᱹᱜᱤᱫ ᱦᱚᱭᱛᱳ ᱤᱱᱟᱹᱜ ᱜᱮ ᱳᱵᱷᱟᱨ ᱛᱷᱤᱝᱠᱤᱝ ᱞᱟᱜᱟᱣ ᱯᱮᱭᱟ ᱡᱮ ᱢᱤᱫ ᱧᱤᱫᱟᱹ ᱨᱮᱜᱮ ᱦᱚᱭᱛᱳ ᱚᱱᱟ ᱯᱟᱴ ᱡᱟᱜ ᱞᱮᱠᱟ ᱩᱵ ᱠᱚ ᱯᱟᱹᱱᱰᱩ ᱪᱟᱵᱟᱜ ᱛᱟᱯᱮᱭᱟ, ᱛᱟᱦᱚᱸ ᱵᱟᱯᱮ ᱟᱹᱜᱩ ᱫᱟᱲᱮᱭᱟᱜᱼᱟ᱾ ᱠᱟᱨᱚᱱ ᱡᱮᱠᱳᱱᱳ ᱢᱤᱫᱴᱮᱡ ᱥᱤᱝᱜᱮᱞ ᱯᱟᱨᱥᱮᱱ ᱦᱚᱲ ᱩᱫᱩᱜ ᱠᱟᱛᱮ ᱫᱚ ᱡᱟᱦᱟᱱᱟᱜ ᱜᱮ ᱟᱹᱰᱤ ᱩᱥᱟᱹᱨᱟ ᱛᱮᱜᱮ ᱨᱚᱲᱚᱜᱼᱟ, ᱦᱟᱡᱟᱨ ᱦᱟᱡᱟᱨ ᱴᱤ ᱞᱟᱭᱤᱱ ᱮᱢ ᱨᱚᱲ ᱫᱟᱲᱮᱭᱟᱜᱼᱟ, ᱠᱤᱱᱛᱩ ᱡᱚᱠᱷᱚᱱ ᱡᱚᱛᱚ ᱥᱚᱢᱟᱡᱽ ᱨᱮᱱ ᱡᱚᱛᱚ ᱦᱚᱲ ᱱᱤᱭᱟᱹ ᱵᱤᱥᱚᱭ ᱛᱮ ᱨᱚᱲᱟᱢ, ᱤᱱ ᱡᱚᱠᱷᱚᱡ ᱠᱤᱱᱛᱩ ᱡᱮ ᱡᱟᱦᱟᱱᱟᱜ ᱜᱮᱢ ᱨᱚᱲ ᱩᱛᱟᱹᱨ ᱠᱮᱫᱟ, ᱵᱟᱢ ᱨᱚᱲ ᱫᱟᱲᱮᱭᱟᱜᱼᱟ ᱱᱚᱝᱠᱟ᱾ ᱫᱤᱞᱤᱯ ᱥᱚᱨᱮᱱ ᱞᱟᱹᱜᱤᱫ ᱞᱟᱥᱴ ᱞᱟᱭᱤᱱ ᱛᱟᱦᱮᱱ ᱠᱟᱱᱟ ᱡᱮ ᱢᱟᱥᱴᱟᱨ ᱨᱮᱱ ᱜᱤᱫᱽᱨᱟᱹ ᱢᱟᱥᱴᱟᱨ ᱮ ᱦᱩᱭᱩᱜ ᱠᱟᱱᱟ ᱥᱮ ᱵᱟᱝ, ᱰᱟᱠᱛᱟᱨ ᱨᱮᱱ ᱜᱤᱫᱽᱨᱟᱹ ᱰᱟᱠᱛᱟᱨ ᱮ ᱦᱩᱭᱩᱜ ᱥᱮ ᱵᱟᱝ, ᱢᱟᱛᱟᱞ ᱨᱮᱱ ᱜᱤᱫᱽᱨᱟᱹ ᱢᱟᱛᱟᱞᱮ ᱦᱩᱭᱩᱜ ᱥᱮ ᱵᱟᱝ, ᱠᱤᱱᱛᱩ ᱥᱟᱱᱛᱟᱲ ᱨᱮᱱ ᱜᱤᱫᱽᱨᱟᱹ 1000 ᱵᱟᱨ ᱡᱩᱫᱤ ᱠᱚᱱᱵᱷᱟᱨᱴ ᱞᱮᱱ ᱠᱷᱟᱡ ᱦᱚᱸ ᱥᱟᱱᱛᱟᱞ ᱜᱮ ᱛᱟᱦᱮᱱᱟ᱾